ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱥᱟᱨᱦᱟᱣ ᱢᱮᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱡᱤᱢᱟᱹᱣᱟᱢᱟ᱾ ᱥᱟᱨᱦᱟᱣ ᱢᱮᱭᱟᱹᱧ ᱤᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱪᱤᱢᱟᱹᱣᱟᱢᱟ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱢᱟᱱᱚᱛᱟᱱ ᱜᱚ-ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱫ ᱠᱷᱚᱱ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱹᱰᱤ ᱠᱟᱹᱴᱤᱡ ᱜᱤᱧ ᱛᱟᱦᱮᱸ ᱠᱟᱱᱟ ᱟᱨ ᱩᱱ ᱡᱚᱠᱷᱮᱡ ᱢᱤᱫ ᱫᱤᱱᱚᱜ ᱥᱮᱛᱟᱜ ᱨᱮᱞᱮ ᱡᱳᱨᱳᱜ ᱟᱠᱟᱱᱟ᱾ ᱟᱛᱳ ᱰᱤᱦᱟᱹᱛ ᱨᱮᱫᱚ ᱛᱤᱨᱮ ᱨᱟᱵᱟᱝ ᱫᱤᱱ ᱥᱚᱢᱚᱭ ᱫᱚ ᱦᱚᱲ ᱠᱚ ᱨᱟᱵᱟᱝ ᱞᱮᱠᱚ ᱠᱷᱟᱡ ᱫᱚᱠᱚ ᱡᱳᱨᱳᱜᱼᱟ᱾ ᱟᱫᱚ ᱟᱞᱮ ᱦᱚᱸᱞᱮ ᱡᱳᱨᱳᱜ ᱟᱠᱟᱱᱟ ᱟᱨ ᱡᱳᱨᱳᱜ ᱴᱷᱮᱡ ᱞᱮ ᱡᱟᱨᱣᱟ ᱟᱠᱟᱱᱟ᱾ ᱟᱫᱚ ᱢᱤᱫ ᱜᱷᱟᱹᱲᱤ ᱵᱟᱫᱽ ᱠᱷᱟᱡ ᱜᱮ ᱟᱞᱮᱨᱮᱱ, ᱤᱧ ᱥᱟᱹᱧᱞᱟᱹ ᱵᱟ ᱨᱮᱱ ᱢᱤᱫᱴᱮᱡ ᱠᱚᱲᱟ ᱦᱮᱡ ᱮᱱᱟ, ᱩᱱᱤ ᱦᱚᱸ ᱡᱳᱨᱳᱜ ᱞᱟᱹᱜᱤᱫ᱾ ᱟᱨ ᱡᱳᱨᱳᱜ ᱠᱟᱛᱮ ᱚᱱᱟ ᱡᱳᱨᱳᱜ ᱴᱷᱮᱡ ᱛᱤᱸᱜᱩ ᱠᱟᱛᱮ ᱱᱚᱝᱠᱟ ᱠᱟᱛᱮ ᱡᱳᱨᱳᱜ ᱟᱠᱟᱱᱟᱭ᱾ ᱟᱫᱚ ᱢᱤᱫ ᱜᱷᱟᱹᱲᱤ ᱵᱟᱫᱽ ᱠᱷᱟᱡ ᱜᱮ ᱤᱧ ᱥᱟᱹᱧᱞᱟᱹ ᱵᱟ ᱦᱚᱲ ᱫᱚ ᱩᱱᱤ ᱢᱮᱛᱟ ᱫᱮᱭᱟ, "ᱦᱮᱸᱫᱟᱭᱟ, ᱪᱮᱫ ᱮᱢ ᱪᱮᱠᱟᱣ ᱟᱠᱟᱫᱟ?" ᱟᱫᱚ ᱢᱮᱱᱫᱟ, "ᱪᱮᱫ ᱦᱚᱸ ᱵᱟᱹᱧ ᱪᱮᱠᱟᱣ ᱟᱠᱟᱫᱟ᱾" ᱟᱫᱚᱭ ᱢᱮᱛᱟ ᱫᱮᱭᱟ, "ᱛᱚᱵᱮ ᱚᱱᱟ ᱞᱟᱡ ᱨᱮᱫᱚ ᱪᱮᱫ ᱠᱟᱱᱟ?" ᱟᱫᱚ ᱡᱚᱛᱚ ᱦᱚᱲ ᱩᱱᱤ ᱥᱮᱫ ᱞᱮ ᱠᱚᱭᱚᱜ ᱠᱮᱫᱟ᱾ ᱟᱨ ᱠᱚᱭᱚᱜ ᱠᱟᱛᱮ ᱩᱱᱤᱭᱟᱜ ᱞᱟᱡ ᱥᱮᱫ ᱞᱮ ᱵᱮᱸᱜᱮᱫ ᱠᱮᱫᱟ᱾ ᱟᱨ ᱞᱮ ᱧᱮᱞ ᱧᱟᱢ ᱠᱮᱫᱟ ᱩᱱᱤ ᱫᱚ ᱪᱮᱫ ᱮ ᱪᱮᱠᱟᱣ ᱟᱠᱟᱫᱟ᱾ ᱚᱱᱟ ᱞᱟᱡ ᱨᱮ ᱛᱤ ᱡᱚᱫ ᱟᱠᱟᱱᱟ᱾ ᱟᱨ ᱵᱩᱡᱷᱟᱹᱜ ᱠᱟᱱᱟ ᱯᱟᱥᱮᱡ ᱩᱱᱤᱭᱟᱜ ᱛᱤ ᱫᱚ ᱮᱠᱫᱚᱢ ᱥᱩᱱᱩᱢ, ᱥᱟᱥᱟᱝ, ᱢᱚᱥᱚᱞᱟ ᱠᱚᱛᱮ ᱯᱮᱨᱮᱡ ᱟᱠᱟᱱ ᱛᱟᱦᱮᱸ ᱠᱟᱱᱟ᱾ ᱟᱨ ᱤᱱᱟᱹ ᱛᱟᱭᱚᱢ ᱱᱚᱝᱠᱟ ᱠᱟᱛᱮ ᱡᱚᱫ ᱟᱠᱟᱱᱟ᱾ ᱪᱮᱫ ᱪᱮᱠᱟᱣ ᱟᱠᱟᱱ ᱛᱟᱦᱮᱸ ᱠᱟᱱᱟ? ᱚᱱᱟ ᱞᱟᱦᱟ ᱦᱤᱞᱳᱜ ᱱᱩᱠᱩ ᱫᱚ ᱡᱤᱞ ᱠᱚ ᱩᱛᱩ ᱟᱠᱟᱫ ᱛᱟᱦᱮᱸ ᱠᱟᱱᱟ᱾ ᱟᱨ ᱯᱟᱥᱮᱡ ᱪᱮᱫ ᱪᱮᱠᱟᱭᱮᱱᱟ, ᱥᱮᱛᱟᱜ ᱛᱤᱨᱮ ᱵᱮᱨᱮᱫ ᱮᱱᱟ, ᱵᱮᱨᱮᱫ ᱠᱟᱛᱮ ᱧᱮᱞ ᱠᱮᱫ ᱠᱚ ᱚᱠᱚᱭ ᱦᱚᱸ ᱵᱟᱹᱱᱩᱜ ᱠᱚ, ᱟᱨᱮ ᱫᱤᱥᱟᱹ ᱠᱮᱫ ᱡᱤᱞ ᱞᱮ ᱩᱛᱩ ᱟᱠᱟᱫ ᱛᱟᱦᱮᱸ ᱠᱟᱱᱟ, ᱟᱹᱰᱤ ᱥᱤᱵᱤᱞ ᱟᱠᱟᱫᱮ ᱛᱟᱦᱮᱸ ᱠᱟᱱ᱾ ᱛᱚᱵᱮ ᱪᱮᱫ ᱮ ᱪᱤᱠᱟ ᱠᱮᱫᱟ? ᱩᱱᱤ ᱫᱚᱭ ᱪᱟᱞᱟᱣ ᱮᱱᱟ ᱥᱤᱫᱷᱟᱹ ᱚᱱᱟ ᱪᱩᱞᱦᱟᱹ ᱴᱷᱮᱡ ᱮ ᱪᱟᱞᱟᱣ ᱮᱱᱟ, ᱚᱱᱟ ᱪᱮᱞᱟᱝ ᱠᱷᱚᱡ ᱛᱤᱱᱟᱹᱜ ᱪᱚᱭ ᱚᱸᱰᱮ ᱠᱷᱚᱡ ᱡᱚᱢ ᱠᱮᱫᱟ᱾ ᱟᱨ ᱡᱚᱢ ᱠᱟᱛᱮ ᱥᱤᱫᱷᱟᱹ ᱱᱚᱣᱟ ᱱᱚᱝᱠᱟᱭ ᱡᱚᱫ ᱟᱠᱟᱱᱟ ᱟᱨ ᱡᱚᱨᱚᱜ ᱞᱟᱹᱜᱤᱫ ᱮ ᱦᱮᱡ ᱟᱠᱟᱱᱟ᱾ ᱟᱫᱚ ᱱᱚᱣᱟ ᱠᱤᱥᱟᱹ ᱫᱚ ᱱᱚᱣᱟ ᱛᱮᱜᱮᱧ ᱫᱤᱥᱟᱹ ᱨᱩᱣᱟᱹᱲ ᱠᱮᱫᱟ᱾ ᱛᱮᱦᱮᱧ ᱚᱠᱟ ᱵᱟᱭᱵᱮᱞ ᱪᱮᱪᱮᱫ ᱠᱟᱛᱷᱟ ᱵᱚᱱ ᱪᱮᱫ ᱞᱟᱹᱜᱤᱫ, ᱚᱱᱟ ᱦᱚᱸ ᱢᱤᱫᱴᱮᱡ ᱱᱚᱝᱠᱟᱱᱟᱜ ᱜᱮ ᱥᱟᱵᱡᱮᱠᱴ ᱥᱮ ᱵᱤᱥᱚᱭ ᱵᱚᱥᱛᱩ ᱛᱮᱦᱮᱧ ᱠᱟᱱ ᱛᱟᱵᱚᱱᱟ, ᱯᱟᱹᱛᱭᱟᱹᱨ ᱟᱨ ᱵᱮᱯᱟᱹᱛᱭᱟᱹᱨ᱾ ᱟᱭᱢᱟ ᱨᱚᱠᱚᱢ ᱟᱵᱚ ᱟᱛᱳ ᱰᱤᱦᱟᱹᱛ ᱠᱚᱨᱮ ᱜᱩᱯᱤ ᱢᱟᱹᱦᱤᱱᱫᱟᱨ ᱠᱚᱵᱚᱱ ᱫᱚᱦᱚ ᱠᱚᱣᱟ, ᱠᱟᱹᱲᱢᱤ ᱠᱚᱵᱚᱱ ᱫᱚᱦᱚ ᱠᱚᱣᱟ᱾ ᱱᱤᱛ ᱠᱟᱛᱮ ᱫᱚ ᱟᱭᱢᱟ ᱨᱚᱠᱚᱢ ᱟᱵᱚᱨᱮᱱ ᱦᱚᱲ ᱦᱚᱯᱚᱱ ᱠᱚᱦᱚᱸ ᱠᱳᱢᱯᱟᱱᱤ ᱠᱚᱠᱚ ᱪᱟᱞᱟᱣ ᱮᱫᱟ, ᱵᱤᱡᱽᱱᱮᱥ ᱠᱚᱠᱚ ᱪᱟᱞᱟᱣ ᱮᱫᱟ, ᱥᱮ ᱮᱢᱟᱱ ᱛᱮᱭᱟᱜ ᱚᱯᱷᱤᱥ ᱠᱚ ᱛᱟᱦᱮᱱ ᱠᱟᱱ ᱛᱟᱠᱚᱣᱟ᱾ ᱛᱚᱵᱮ ᱟᱵᱚᱣᱟᱜ ᱥᱟᱱᱟ ᱫᱚ ᱱᱚᱣᱟ ᱛᱟᱦᱮᱱᱟ ᱡᱮ ᱡᱟᱦᱟᱸᱭ ᱜᱮ ᱤᱧᱟᱹᱜ ᱚᱯᱷᱤᱥ ᱨᱮ ᱠᱟᱹᱢᱤᱧ ᱫᱚᱦᱚ ᱠᱚ, ᱡᱟᱦᱟᱸᱭ ᱜᱮ ᱤᱧᱟᱹᱜ ᱠᱳᱢᱯᱟᱱᱤ ᱨᱮ ᱠᱟᱹᱢᱤᱧ ᱫᱚᱦᱚ ᱠᱚ, ᱥᱮ ᱡᱟᱦᱟᱸᱭ ᱜᱮ ᱤᱧᱟᱹᱜ ᱜᱷᱟᱨᱚᱸᱡᱽ ᱨᱮ ᱜᱩᱛᱤ ᱥᱮ ᱠᱟᱹᱲᱢᱤᱧ ᱫᱚᱦᱚ ᱠᱚ, ᱩᱱᱠᱩ ᱫᱚ ᱡᱮᱢᱚᱱ ᱯᱟᱹᱛᱭᱟᱹᱨ ᱜᱮᱠᱚ ᱛᱟᱦᱮᱱ᱾ ᱚᱱᱟ ᱫᱚ ᱥᱟᱱᱟ ᱡᱚᱛᱚ ᱦᱚᱲᱟᱜ ᱜᱮ ᱛᱟᱦᱮᱱ ᱛᱟᱵᱚᱱᱟ᱾ ᱟᱨ ᱥᱟᱹᱨᱤᱭᱟᱜ ᱫᱚ ᱱᱚᱣᱟ ᱠᱟᱱᱟ, ᱛᱮᱦᱮᱧ ᱱᱚᱣᱟ ᱡᱟᱢᱟᱱᱟ ᱨᱮ ᱚᱱᱠᱟᱱ ᱯᱟᱹᱛᱭᱟᱹᱨ ᱦᱚᱲ ᱧᱟᱢ ᱫᱚ ᱵᱟᱝ ᱟᱞᱜᱟᱣᱟ᱾ ᱟᱫᱚ ᱫᱮᱞᱟ ᱵᱚᱱ ᱪᱟᱞᱟᱜᱼᱟ ᱞᱩᱠ ᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱝ 16 ᱦᱟᱹᱴᱤᱧ, ᱯᱟᱹᱦᱤᱞ ᱠᱟᱹᱞᱤ ᱠᱷᱚᱱ 13 ᱠᱟᱹᱞᱤ ᱫᱷᱟᱹᱵᱤᱡ ᱵᱚᱱ ᱪᱮᱫᱟ᱾ ᱟᱨ ᱡᱮᱭᱥᱮ ᱱᱚᱰᱮ ᱵᱚᱱ ᱧᱮᱞ ᱮᱫᱟ, ᱚᱠᱟ ᱵᱚᱦᱚᱜ ᱠᱟᱛᱷᱟᱧ ᱫᱚᱦᱚ ᱟᱠᱟᱫ, ᱚᱱᱟ ᱫᱚ ᱵᱮᱯᱟᱹᱛᱭᱟᱹᱨ ᱞᱚᱱ ᱵᱚᱱᱤᱡ᱾ ᱟᱫᱚ ᱞᱚᱱ ᱵᱚᱱᱤᱡ ᱫᱚ ᱯᱟᱹᱦᱤᱞ ᱫᱷᱟᱣ ᱜᱮ ᱤᱧ ᱦᱚᱧ ᱟᱸᱡᱚᱢ ᱮᱫᱟ, ᱱᱚᱣᱟ ᱵᱟᱭᱵᱮᱞ ᱨᱮ ᱯᱟᱹᱦᱤᱞ ᱫᱷᱟᱣ ᱤᱧ ᱯᱟᱲᱦᱟᱣᱮᱫ ᱠᱟᱱᱟ᱾ ᱦᱤᱱᱫᱤ ᱛᱮᱫᱚ ᱱᱚᱣᱟ ᱫᱚ ᱠᱚ ᱢᱮᱛᱟᱜ ᱠᱟᱱᱟ ᱵᱷᱟᱱᱰᱟᱨᱤ, ᱮᱠ ᱚᱵᱤᱥᱣᱟᱥ ᱵᱷᱟᱱᱰᱟᱨᱤ, ᱵᱮᱯᱟᱹᱛᱭᱟᱹᱨ ᱵᱷᱟᱱᱰᱟᱨᱤ ᱫᱚ ᱢᱤᱫ ᱨᱚᱠᱚᱢ ᱛᱮ ᱤᱝᱞᱤᱥ ᱛᱮᱵᱚᱱ ᱢᱮᱱ ᱠᱮᱭᱟ ᱢᱮᱱᱮᱡᱟᱨ, ᱟᱨ ᱯᱟᱥᱮᱡ ᱢᱮᱱᱮᱡᱟᱨ ᱜᱮ ᱡᱚᱛᱚ ᱦᱚᱲ ᱱᱟᱦᱟᱜ ᱵᱚᱱ ᱵᱩᱡᱷᱟᱹᱣ ᱫᱟᱲᱮᱭᱟᱜᱼᱟ᱾ ᱛᱚ ᱢᱤᱫᱴᱮᱡ ᱱᱚᱝᱠᱟᱱ ᱢᱮᱱᱮᱡᱟᱨᱟᱜ ᱯᱨᱚᱵᱷᱩ ᱡᱤᱥᱩ ᱢᱟᱹᱥᱤ ᱱᱚᱰᱮ ᱠᱟᱹᱦᱱᱤᱭ ᱞᱟᱹᱭ ᱮᱫᱟ, ᱚᱠᱚᱭ ᱫᱚ ᱵᱮᱯᱟᱹᱛᱭᱟᱹᱨ ᱜᱮ ᱛᱟᱦᱮᱸ ᱠᱟᱱ᱾ ᱟᱫᱚ ᱫᱮᱞᱟ ᱵᱚᱱ ᱪᱟᱞᱟᱜᱼᱟ ᱞᱩᱠ ᱮ ᱚᱞ ᱟᱠᱟᱫ ᱵᱷᱟᱹᱜᱤ ᱥᱚᱢᱵᱟᱫ, 16 ᱦᱟᱹᱴᱤᱧ, ᱯᱟᱹᱦᱤᱞ ᱠᱷᱚᱱ 13 ᱠᱟᱹᱞᱤ ᱫᱷᱟᱹᱵᱤᱡ᱾ ᱱᱚᱰᱮ ᱱᱚᱝᱠᱟ ᱚᱞ ᱟᱠᱟᱱᱟ, ᱡᱤᱥᱩ ᱫᱚ ᱟᱡ ᱨᱮᱱ ᱪᱮᱞᱟ ᱠᱚᱭ ᱢᱮᱛᱟᱫ ᱠᱚᱣᱟ, ᱢᱤᱫᱴᱮᱡ ᱠᱤᱥᱟᱹᱬ ᱦᱚᱲ ᱨᱮᱱ ᱢᱟᱨᱟᱝ ᱞᱚᱱ ᱵᱚᱱᱤᱡ ᱫᱚ ᱱᱚᱣᱟ ᱢᱮᱱ ᱠᱟᱛᱮ ᱠᱚ ᱫᱩᱥᱤ ᱠᱮᱫᱮᱭᱟ ᱡᱮ ᱩᱱᱤ ᱫᱚ ᱟᱡ ᱨᱮᱱ ᱠᱤᱥᱟᱹᱬᱟᱜ ᱫᱷᱚᱱ ᱠᱚᱭ ᱱᱚᱥᱴᱚᱭᱮᱫᱟ᱾ ᱩᱱᱨᱮ ᱠᱤᱥᱟᱹᱬ ᱫᱚ ᱩᱱᱤ ᱦᱚᱲ ᱦᱚᱦᱚᱣᱟᱫᱮ ᱛᱮ ᱠᱩᱞᱤ ᱠᱮᱫᱮᱭᱟ, "ᱟᱢ ᱵᱤᱨᱩᱫᱽ ᱨᱮ ᱪᱮᱫ ᱠᱚᱧ ᱟᱸᱡᱚᱢᱮᱫᱟ? ᱚᱱᱟᱛᱮ ᱠᱟᱹᱢᱤ ᱨᱮᱭᱟᱜ ᱦᱤᱥᱟᱹᱵ ᱤᱢᱟᱹᱧ ᱢᱮ, ᱮᱱᱛᱮ ᱢᱟᱨᱟᱝ ᱞᱚᱱᱯᱚᱱᱤᱡ ᱫᱚ ᱟᱨ ᱵᱟᱢ ᱛᱟᱦᱮᱸ ᱫᱟᱲᱮᱭᱟᱜᱼᱟ᱾" ᱩᱱᱨᱮ ᱜᱩᱛᱤ ᱫᱚ ᱢᱚᱱᱮ ᱢᱚᱱᱮ ᱛᱮᱭᱮ ᱢᱮᱱ ᱠᱮᱫᱟ, "ᱱᱤᱛᱚᱜ ᱫᱚ ᱪᱮᱫ ᱤᱧ ᱪᱮᱠᱟᱭᱟ? ᱤᱧ ᱨᱮᱱ ᱠᱤᱥᱟᱹᱬ ᱢᱟ ᱠᱟᱹᱢᱤ ᱠᱷᱚᱱᱮ ᱩᱰᱩᱠ ᱮᱫᱤᱧ, ᱟᱨ ᱦᱟᱥᱟ ᱢᱟᱜ ᱨᱮᱭᱟᱜ ᱫᱟᱲᱮ ᱢᱟ ᱵᱟᱹᱱᱩᱜ ᱛᱤᱧ, ᱟᱨ ᱠᱚᱠᱚᱭ ᱢᱟᱧ ᱞᱟᱡᱟᱣᱚᱜ ᱠᱟᱱ᱾" ᱢᱩᱥᱠᱤᱞ ᱨᱮ ᱯᱟᱲᱟᱣᱚᱜ ᱠᱟᱱᱟ᱾ ᱪᱮᱫ ᱤᱧ ᱪᱮᱠᱟᱭᱟ? ᱪᱮᱫ ᱮ ᱪᱮᱠᱟ ᱠᱮᱫᱟ ᱩᱱᱤ? 4ᱟᱜ ᱠᱟᱹᱞᱤ ᱠᱷᱚᱱ ᱡᱩᱫᱤ ᱞᱟᱦᱟ ᱥᱮᱫ ᱵᱚᱱ ᱧᱮᱞ ᱞᱮᱠᱷᱟᱡ, ᱱᱚᱰᱮ ᱢᱮᱱ ᱮᱫᱟ, "ᱡᱟᱭᱦᱳᱠ, ᱠᱟᱹᱢᱤ ᱠᱷᱚᱱᱤᱧ ᱡᱤᱨᱟᱹᱣ ᱟᱪᱚ ᱞᱮᱱ ᱨᱮ, ᱦᱚᱲ ᱠᱚ ᱡᱮᱢᱚᱱ ᱟᱠᱚᱣᱟᱜ ᱚᱲᱟᱜ ᱨᱮᱠᱚ ᱟᱛᱟᱝ ᱤᱧ, ᱚᱱᱟᱛᱮ ᱪᱮᱫ ᱪᱮᱠᱟᱭ ᱞᱟᱜᱟᱣ ᱤᱧᱟᱹ, ᱚᱱᱟ ᱫᱚᱧ ᱵᱟᱰᱟᱭ ᱜᱮᱭᱟ᱾" ᱟᱨ ᱱᱚᱣᱟ ᱢᱮᱱ ᱠᱟᱛᱮ ᱩᱱᱤ ᱫᱚ ᱟᱡ ᱨᱮᱱ ᱠᱤᱥᱟᱹᱬ ᱴᱷᱮᱱ ᱫᱷᱟᱨᱟᱣ ᱞᱮᱫ ᱛᱟᱦᱮᱸ ᱠᱟᱱ ᱠᱚᱭ ᱦᱚᱦᱚᱣᱟᱫ ᱠᱚᱣᱟ᱾ ᱚᱱᱟ ᱛᱟᱭᱚᱢ ᱯᱟᱹᱦᱤᱞᱤᱡ ᱮ ᱠᱩᱞᱤ ᱠᱮᱫᱮᱭᱟ, "ᱤᱧ ᱨᱮᱱ ᱠᱤᱥᱟᱹᱬ ᱴᱷᱮᱱ ᱛᱤᱱᱟᱹᱜ ᱮᱢ ᱫᱷᱟᱨᱟᱣ ᱟᱠᱟᱫᱟ?" ᱩᱱᱤ ᱫᱚᱭ ᱢᱮᱱ ᱠᱮᱫᱟ, "2400 ᱞᱤᱴᱟᱨ ᱥᱩᱱᱩᱢ᱾" ᱩᱱᱤᱭᱮ ᱢᱮᱛᱟᱫᱮᱭᱟ, "ᱚᱱᱟ ᱠᱟᱜᱚᱡᱽ ᱨᱮ ᱟᱢᱟᱜ ᱫᱷᱟᱨᱟᱣᱟᱜ ᱚᱞ ᱢᱮᱱᱟᱜ, ᱚᱱᱟ ᱟᱹᱜᱩᱭ ᱢᱮ ᱟᱨ ᱩᱥᱟᱹᱨᱟ ᱫᱩᱲᱩᱵ ᱠᱟᱛᱮ ᱚᱞ ᱦᱚᱫ ᱢᱮ 1200 ᱞᱤᱴᱟᱨ᱾" ᱛᱤᱱᱟᱹᱜ ᱮ ᱫᱷᱟᱨᱟᱣ ᱟᱠᱟᱫ ᱛᱟᱦᱮᱸ ᱠᱟᱱ, ᱚᱱᱟ ᱫᱷᱟᱨᱟᱣ ᱠᱷᱚᱱ ᱩᱱᱤ ᱫᱚᱭ ᱢᱮᱛᱟᱫᱮᱭᱟ, "ᱮᱠᱮᱱ ᱟᱫᱷᱟ ᱜᱮ ᱚᱞ ᱢᱮ ᱟᱨ ᱟᱫᱷᱟ ᱜᱮ ᱮᱢ ᱨᱩᱣᱟᱹᱲ ᱢᱮ᱾" ᱢᱤᱫ ᱨᱚᱠᱚᱢ ᱛᱮ ᱱᱩᱭ ᱦᱚᱲ ᱫᱚ ᱛᱤᱱᱟᱹᱜ ᱠᱚ ᱫᱷᱟᱨᱟᱣ ᱟᱠᱟᱫ ᱛᱟᱦᱮᱸ ᱠᱟᱱ, ᱠᱟᱨᱡᱟ ᱠᱚ ᱦᱟᱛᱟᱣ ᱟᱠᱟᱫ ᱛᱟᱦᱮᱸ ᱠᱟᱱ, ᱩᱱᱠᱩᱭ ᱠᱩᱥᱤ ᱦᱚᱪᱚᱭᱮᱫ ᱠᱚᱣᱟ᱾ ᱫᱚᱥᱟᱨᱤᱡ, ᱤᱱᱟᱹ ᱛᱟᱭᱚᱢ ᱮᱴᱟᱜᱤᱡ ᱮ ᱢᱮᱛᱟᱫᱮᱭᱟ, ᱫᱚᱥᱟᱨᱤᱡ ᱮ ᱢᱮᱛᱟᱫᱮᱭᱟ, "ᱟᱢ ᱫᱚ ᱛᱤᱱᱟᱹᱜ ᱮᱢ ᱫᱷᱟᱨᱟᱣ ᱟᱠᱟᱫᱟ?" ᱩᱱᱤ ᱦᱚᱸᱭ ᱢᱮᱛᱟᱫᱮᱭᱟ, "18 ᱴᱚᱱ ᱜᱩᱦᱩᱢ᱾" ᱟᱫᱚᱭ ᱢᱮᱛᱟᱫᱮᱭᱟ, "ᱟᱢᱟᱜ ᱠᱟᱜᱚᱡᱽ ᱨᱮ 14 ᱛᱟᱞᱟ ᱴᱚᱱ ᱚᱞ ᱢᱮ᱾" ᱩᱱᱤ ᱦᱚᱸᱭ ᱠᱚᱢ ᱦᱚᱪᱚ ᱠᱮᱫᱮᱭᱟ᱾ ᱟᱫᱚ ᱩᱱᱤ ᱜᱩᱛᱤᱭᱮ ᱵᱮᱫᱷᱚᱨᱚᱢ ᱜᱮ ᱨᱮᱦᱚᱸ ᱵᱩᱫ ᱥᱟᱞᱟᱜ ᱮ ᱠᱟᱹᱢᱤ ᱠᱮᱫ ᱛᱮ ᱠᱤᱥᱟᱹᱬ ᱫᱚ ᱩᱱᱤᱭᱮ ᱥᱟᱨᱦᱟᱣ ᱠᱮᱫᱮᱭᱟ᱾ ᱟᱡ ᱞᱟᱹᱜᱤᱫ ᱮ ᱪᱤᱱᱛᱟᱹᱭᱮᱱᱟ, "ᱪᱮᱫ ᱤᱧ ᱪᱤᱠᱟᱭᱟ? ᱱᱚᱣᱟ ᱫᱚᱥᱟ ᱨᱮ ᱛᱤᱨᱮ ᱱᱩᱠᱨᱤ ᱠᱷᱚᱱ ᱠᱚ ᱩᱰᱩᱠ ᱠᱟᱹᱧᱟ, ᱪᱮᱫ ᱤᱧ ᱪᱤᱠᱟᱭᱟ?" ᱚᱱᱟ ᱞᱟᱹᱜᱤᱫ ᱟᱡ ᱮ ᱥᱚᱱᱛᱚᱨ ᱮᱱᱟ, ᱟᱡ ᱮ ᱛᱮᱭᱟᱨ ᱮᱱᱟ᱾ ᱦᱟᱞᱟᱝᱠᱤ ᱵᱮᱫᱷᱚᱨᱚᱢ ᱢᱤᱫᱴᱮᱡ ᱵᱟᱹᱲᱤᱡ ᱛᱟᱹᱨᱤᱠᱟ ᱛᱮ ᱛᱮᱭᱟᱨ ᱮᱱᱟ, ᱢᱮᱱᱠᱷᱟᱱ ᱩᱱᱤᱭᱟᱜ ᱦᱩᱥᱤᱭᱟᱹᱨᱤ ᱧᱮᱞ ᱠᱟᱛᱮ, ᱩᱱᱤ ᱨᱮᱱ ᱢᱟᱹᱞᱤᱠ ᱫᱚ ᱵᱮᱫᱷᱚᱨᱚᱢ ᱜᱮᱭᱮ ᱛᱟᱦᱮᱸ ᱠᱟᱱ ᱨᱮᱦᱚᱸ, ᱩᱱᱤ ᱪᱤᱠᱟ ᱠᱮᱫᱮᱭᱟ? ᱥᱟᱨᱦᱟᱣ ᱠᱮᱫᱮᱭᱟ᱾ ᱟᱹᱰᱤ ᱦᱩᱥᱤᱭᱟᱹᱨ ᱦᱚᱲ ᱠᱟᱱᱟᱭ᱾ ᱟᱨ ᱛᱮᱦᱮᱧ ᱦᱚᱸ ᱟᱹᱰᱤ ᱩᱛᱟᱹᱨ ᱵᱮᱫᱷᱚᱨᱚᱢ ᱦᱚᱲ ᱠᱚ ᱠᱟᱹᱢᱤ, ᱟᱭᱢᱟ ᱵᱟᱹᱲᱤᱡ ᱠᱟᱹᱢᱤ ᱠᱚ ᱠᱟᱹᱢᱤ, ᱮᱱ ᱨᱮᱦᱚᱸ ᱛᱟᱠ ᱛᱟᱠ ᱨᱮ ᱩᱱᱠᱩ ᱵᱚᱱ ᱥᱟᱨᱦᱟᱣ ᱠᱚᱣᱟ, ᱦᱮᱸ ᱥᱮ ᱵᱟᱝ? ᱟᱨᱮ ᱵᱟᱯ ᱨᱮ, ᱟᱹᱰᱤ ᱪᱟᱞᱟᱠ ᱦᱚᱲ ᱠᱟᱱᱟᱭ, ᱟᱹᱰᱤ ᱛᱮᱫ ᱟᱹᱰᱤ ᱪᱟᱛᱩᱨ ᱦᱚᱲ ᱠᱟᱱᱟᱭ, ᱦᱮᱸ, ᱟᱹᱰᱤ ᱵᱩᱫᱽᱫᱷᱤᱣᱟᱞᱟ ᱦᱚᱲ ᱠᱟᱱᱟᱭ, ᱮᱠᱫᱚᱢ ᱦᱚᱲ ᱴᱷᱚᱠ ᱴᱷᱚᱠ ᱛᱮ ᱠᱤᱥᱟᱹᱬ ᱠᱟᱱ᱾ ᱢᱮᱱᱠᱷᱟᱱ ᱮᱱ ᱨᱮᱦᱚᱸ ᱩᱱᱠᱩᱣᱟᱜ, ᱩᱱᱠᱩ ᱚᱱᱟ ᱪᱟᱞᱟᱠᱤ ᱥᱮ ᱵᱩᱫᱽᱫᱷᱤᱢᱟᱱᱤ ᱚᱠᱟ ᱛᱟᱠ ᱛᱟᱠ ᱨᱮ ᱛᱷᱚᱲᱟ ᱵᱚᱱ ᱥᱟᱨᱦᱟᱣ ᱜᱮᱭᱟ, ᱦᱮᱸ ᱥᱮ ᱵᱟᱝ? ᱛᱚᱵᱮ ᱱᱩᱭ ᱠᱤᱥᱟᱹᱬ ᱦᱚᱸ ᱢᱤᱫ ᱨᱚᱠᱚᱢ ᱛᱮ ᱩᱱᱤᱭᱟᱜ ᱚᱠᱟ ᱵᱮᱫᱷᱚᱨᱚᱢ ᱠᱟᱹᱢᱤ ᱠᱟᱹᱢᱤ ᱟᱠᱟᱫ, ᱚᱱᱟ ᱵᱮᱫᱷᱚᱨᱚᱢ ᱠᱟᱹᱢᱤ ᱛᱷᱚᱲᱟ ᱩᱱᱤᱭ ᱥᱟᱨᱦᱟᱣ ᱠᱮᱫ ᱛᱟᱭᱟ᱾ ᱟᱫᱚ ᱩᱱᱤ ᱜᱩᱛᱤᱭᱮ ᱵᱮᱫᱷᱚᱨᱚᱢ ᱜᱮ ᱨᱮᱦᱚᱸ ᱵᱩᱫ ᱥᱟᱞᱟᱜ ᱮ ᱠᱟᱹᱢᱤ ᱠᱮᱫ ᱛᱮ ᱠᱤᱥᱟᱹᱬ ᱫᱚ ᱩᱱᱤᱭᱮ ᱥᱟᱨᱦᱟᱣ ᱠᱮᱫᱮᱭᱟ᱾ ᱱᱚᱣᱟ ᱛᱮ ᱵᱩᱡᱷᱟᱹᱣᱚᱜ ᱠᱟᱱᱟ, ᱱᱚᱣᱟ ᱯᱩᱨᱤ ᱨᱮᱱ ᱦᱚᱯᱚᱱ ᱠᱚᱫᱚ ᱟᱠᱚ ᱵᱤᱫᱟᱹᱞ ᱨᱮᱱ ᱠᱚ ᱛᱟᱞᱟᱨᱮ ᱢᱟᱨᱥᱟᱞ ᱨᱮᱱ ᱦᱚᱯᱚᱱ ᱠᱷᱚᱱ ᱦᱚᱸ ᱵᱟᱹᱲᱛᱤ ᱜᱮᱠᱚ ᱵᱩᱫᱟᱱ ᱜᱮᱭᱟ᱾ ᱱᱚᱣᱟ ᱫᱷᱟᱹᱨᱛᱤ ᱨᱮ ᱛᱤᱱᱟᱹᱜ ᱢᱮᱱᱟᱜ ᱠᱚ, ᱱᱚᱣᱟ ᱫᱷᱟᱹᱨᱛᱤ ᱨᱮᱱ ᱛᱤᱱᱟᱹᱜ ᱢᱮᱱᱟᱜ ᱠᱚ, ᱢᱟᱨᱥᱟᱞ ᱢᱚᱛᱞᱚᱵ ᱡᱟᱦᱟᱸᱭ ᱤᱥᱚᱨ ᱨᱮᱱ ᱜᱤᱫᱽᱨᱟᱹ ᱠᱟᱱ ᱠᱚ, ᱡᱟᱦᱟᱸᱭ ᱫᱚ ᱤᱥᱚᱨᱟᱜ ᱵᱚᱛᱚᱨ ᱢᱮᱱᱟᱜ ᱛᱟᱠᱚ, ᱤᱥᱚᱨᱟᱜ ᱰᱟᱦᱟᱨ ᱨᱮᱠᱚ ᱛᱟᱲᱟᱢ, ᱩᱱᱠᱩ ᱠᱷᱚᱱ ᱫᱚ ᱱᱚᱣᱟ ᱫᱷᱟᱹᱨᱛᱤ ᱨᱮᱱ ᱦᱚᱲ ᱫᱚ ᱵᱟᱹᱲᱛᱤ ᱜᱮᱠᱚ ᱵᱩᱫᱟᱱ ᱜᱮᱭᱟ᱾ ᱟᱹᱰᱤ ᱛᱮᱫ ᱟᱹᱰᱤ ᱵᱩᱫᱽᱣᱟᱞᱟ ᱦᱚᱲ ᱠᱟᱱᱟ ᱠᱚ᱾ ᱟᱹᱰᱤ ᱛᱮᱫ ᱟᱹᱰᱤ ᱱᱚᱝᱠᱟᱱ ᱠᱟᱹᱢᱤ ᱠᱚ ᱠᱟᱹᱢᱤ ᱫᱟᱲᱮᱭᱟᱜᱼᱟ, ᱚᱠᱟᱛᱮ ᱮᱠᱫᱚᱢ ᱟᱭᱢᱟ ᱨᱚᱠᱚᱢ ᱛᱮ ᱦᱟᱱᱟ ᱱᱟᱣᱟ ᱛᱮ ᱯᱚᱭᱥᱟᱭ ᱠᱟᱢᱟᱣ ᱜᱚᱫᱟ, ᱦᱮᱸ ᱥᱮ ᱵᱟᱝ? ᱮᱲᱮ ᱠᱟᱛᱮ, ᱯᱷᱟᱹᱥᱤᱭᱟᱹᱨᱟ ᱠᱟᱛᱮ, ᱪᱮᱫ ᱠᱟᱛᱮ, ᱦᱟᱱᱟ ᱱᱟᱣᱟ ᱠᱟᱛᱮ, ᱥᱩᱱᱩᱢ ᱨᱮ ᱫᱟᱜ ᱢᱤᱞᱟᱹᱣ ᱠᱟᱛᱮ, ᱟᱭᱢᱟ ᱨᱚᱠᱚᱢ ᱡᱤᱱᱤᱥ ᱛᱮ ᱦᱚᱲ ᱦᱟᱱᱟ ᱱᱟᱣᱟ ᱠᱟᱛᱮ ᱪᱮᱫ ᱠᱚ ᱪᱤᱠᱟᱹᱭᱮᱫᱟ? ᱟᱹᱰᱤ ᱦᱩᱥᱤᱭᱟᱹᱨ ᱱᱚᱣᱟ ᱫᱷᱟᱹᱨᱛᱤ ᱨᱮᱱ ᱦᱚᱲ, ᱟᱹᱰᱤ ᱛᱮᱫ ᱟᱹᱰᱤ ᱦᱩᱥᱤᱭᱟᱹᱨ ᱜᱮ᱾ ᱟᱨ ᱛᱟᱠ ᱛᱟᱠ ᱨᱮ ᱵᱚᱨᱚᱝ ᱟᱵᱚ ᱫᱚᱵᱚᱱ ᱢᱮᱱᱟ, "ᱫᱷᱟᱹᱴ, ᱤᱧ ᱫᱚ ᱟᱹᱰᱤ ᱛᱮᱫ ᱟᱹᱰᱤ ᱵᱚᱠᱟ ᱦᱚᱲ ᱠᱚ ᱥᱟᱡᱟᱣ ᱤᱧᱟᱹ, ᱫᱷᱚᱨᱚᱢ ᱠᱟᱹᱢᱤ ᱨᱮᱧ ᱛᱟᱲᱟᱢ ᱮᱫᱟ, ᱤᱥᱚᱨᱤᱧ ᱵᱚᱛᱚᱨᱟᱭ ᱠᱟᱱᱟ, ᱤᱥᱚᱨᱟᱜ ᱠᱟᱹᱢᱤ ᱞᱮᱠᱟ, ᱤᱥᱚᱨᱟᱜ ᱫᱷᱟᱨᱟ ᱞᱮᱠᱟᱛᱮᱧ ᱪᱟᱞᱟᱜ ᱠᱟᱱᱟ, ᱚᱱᱟ ᱤᱭᱟᱹᱛᱮ ᱮᱲᱮ ᱠᱟᱛᱷᱟ ᱵᱟᱹᱧ ᱨᱚᱲᱟ, ᱮᱲᱮ ᱛᱮ ᱯᱚᱭᱥᱟ ᱵᱟᱹᱧ ᱠᱟᱢᱟᱣᱟ, ᱚᱱᱟᱛᱮ ᱡᱚᱛᱚ ᱦᱚᱲ ᱤᱧ ᱫᱚᱠᱚ ᱢᱤᱛᱟᱹᱧᱟ, ᱟᱢ ᱫᱚᱢ ᱵᱚᱠᱟ ᱜᱮᱭᱟ, ᱟᱢ ᱫᱚᱢ ᱞᱮᱞᱦᱟ ᱜᱮᱭᱟ᱾" ᱟᱫᱚ ᱢᱤᱫ ᱨᱚᱠᱚᱢ ᱛᱮ ᱢᱮᱱ ᱞᱮᱠᱷᱟᱱ ᱱᱚᱰᱮ ᱦᱚᱸ ᱯᱨᱚᱵᱷᱩ ᱡᱤᱥᱩ ᱢᱟᱹᱥᱤ ᱪᱮᱫ ᱮ ᱢᱮᱱᱫᱟ? ᱦᱟᱭ ᱨᱮ, ᱦᱟᱭ ᱨᱮ, ᱱᱚᱣᱟ ᱫᱷᱟᱹᱨᱛᱤ ᱨᱮᱱ ᱦᱚᱲ, ᱱᱚᱣᱟ ᱫᱷᱟᱹᱨᱛᱤ ᱨᱮᱱ ᱦᱚᱲ ᱫᱚ ᱟᱯᱮ ᱢᱟᱨᱥᱟᱞ ᱨᱮᱱ ᱦᱚᱲ ᱠᱷᱚᱱ ᱫᱚ ᱟᱹᱰᱤ ᱦᱩᱥᱤᱭᱟᱹᱨ, ᱟᱹᱰᱤ ᱵᱩᱫᱟᱱ ᱦᱚᱲ ᱠᱟᱱᱟ ᱠᱚ᱾ ᱚᱱᱟ ᱨᱮᱱᱟᱜ ᱢᱟᱱᱮ ᱫᱚ ᱪᱮᱠᱟ ᱯᱨᱚᱵᱷᱩ ᱡᱤᱥᱩ ᱢᱟᱹᱥᱤ ᱱᱚᱰᱮ ᱢᱮᱱᱮᱫᱟ ᱡᱮ ᱟᱯᱮ ᱦᱚᱸ ᱚᱱᱟ ᱵᱮᱯᱟᱹᱛᱭᱟᱹᱨ ᱦᱚᱲ ᱞᱮᱠᱟ ᱪᱟᱞᱟᱜ ᱯᱮ? ᱵᱟᱝ, ᱚᱱᱟ ᱠᱟᱛᱷᱟ ᱫᱚ ᱵᱟᱭ ᱢᱮᱱᱫᱟ᱾ ᱦᱟᱞᱟᱝᱠᱤ ᱱᱚᱰᱮ ᱢᱤᱫᱴᱮᱡ ᱡᱤᱱᱤᱥ ᱞᱟᱹᱜᱤᱫ ᱜᱮ ᱛᱟᱹᱨᱤᱯ ᱤᱫᱤ ᱠᱟᱱᱟ ᱡᱮ ᱱᱩᱭ ᱦᱚᱲ ᱫᱚ ᱚᱱᱟ ᱫᱤᱱ ᱞᱟᱹᱜᱤᱫ ᱮ ᱛᱮᱭᱟᱨ ᱮᱱᱟ ᱡᱮ ᱛᱤᱨᱮ ᱱᱩᱠᱨᱤ ᱠᱷᱚᱱ ᱩᱰᱩᱠ ᱦᱚᱪᱚᱜᱼᱟ, ᱚᱱᱟ ᱞᱟᱹᱜᱤᱫ ᱮ ᱛᱮᱭᱟᱨ ᱮᱱᱟ᱾ ᱛᱚ ᱫᱮᱞᱟ ᱵᱚᱱ ᱞᱟᱦᱟ ᱥᱮᱫ ᱵᱚᱱ ᱧᱮᱞᱟ᱾ ᱱᱚᱰᱮ ᱡᱤᱥᱩ ᱢᱟᱹᱥᱤ ᱟᱨ ᱢᱤᱫᱴᱮᱡ ᱚᱠᱟ ᱟᱨᱮ ᱠᱟᱹᱞᱤ ᱨᱮ ᱨᱚᱲ ᱟᱠᱟᱫ, ᱱᱚᱣᱟ ᱛᱮᱫᱚ ᱟᱨᱦᱚᱸ ᱯᱟᱥᱮᱡ ᱛᱷᱚᱲᱟ ᱟᱨᱦᱚᱸ ᱵᱚᱱ ᱠᱚᱱᱯᱷᱤᱭᱩᱡᱽ ᱫᱟᱲᱮᱭᱟᱜᱼᱟ᱾ ᱱᱚᱣᱟ ᱵᱚᱱ ᱦᱩᱫᱤᱥ ᱫᱟᱲᱮᱭᱟᱜᱼᱟ, ᱯᱨᱚᱵᱷᱩ ᱪᱮᱫ ᱮᱢ ᱢᱮᱱ ᱮᱫᱟ ᱟᱢ ᱫᱚ ᱱᱚᱰᱮ ᱫᱚ? ᱮᱱᱛᱮ ᱱᱚᱰᱮ ᱯᱨᱚᱵᱷᱩ ᱡᱤᱥᱩ ᱢᱟᱹᱥᱤ ᱩᱱᱠᱩᱭ ᱢᱮᱛᱟ ᱠᱚ ᱠᱟᱱᱟ, ᱢᱤᱫ ᱨᱚᱠᱚᱢ ᱛᱮ ᱱᱚᱣᱟ ᱠᱟᱹᱦᱱᱤ ᱨᱚᱲ ᱢᱩᱪᱟᱹᱫ ᱠᱮᱫᱟ᱾ ᱤᱱᱟᱹᱜ ᱜᱮᱭᱟ ᱠᱟᱹᱦᱱᱤ ᱫᱚ᱾ ᱢᱮᱱᱠᱷᱟᱱ ᱞᱟᱦᱟ ᱥᱮᱫ ᱪᱮᱫ ᱮ ᱢᱮᱱᱫᱟ? ᱤᱧᱤᱧ ᱢᱮᱛᱟ ᱯᱮ ᱠᱟᱱᱟ, ᱵᱮᱫᱷᱚᱨᱚᱢ ᱫᱷᱚᱱ ᱛᱮ ᱜᱟᱛᱮ ᱵᱮᱱᱟᱣ ᱡᱚᱝ ᱯᱮ, ᱡᱮᱢᱚᱱ ᱚᱱᱟ ᱫᱷᱚᱱ ᱪᱟᱵᱟ ᱞᱮᱱ ᱨᱮ ᱡᱟᱭᱡᱩᱜᱽ ᱛᱟᱦᱮᱱ ᱨᱮᱭᱟᱜ ᱡᱟᱭᱜᱟ ᱨᱮᱠᱚ ᱟᱛᱟᱝ ᱫᱟᱨᱟᱢ ᱯᱮ᱾ ᱡᱩᱫᱤ 10 ᱠᱟᱹᱞᱤ ᱠᱷᱚᱱ ᱞᱟᱦᱟ ᱥᱮᱫ ᱵᱚᱱ ᱧᱮᱞ ᱞᱮᱠᱷᱟᱱ, ᱱᱚᱰᱮ ᱢᱮᱱ ᱮᱫᱟ, ᱛᱷᱚᱲᱟ ᱩᱛᱟᱹᱨᱟᱜ ᱠᱚᱨᱮ ᱯᱟᱹᱛᱭᱟᱹᱨᱤᱡ ᱫᱚ ᱰᱷᱮᱨ ᱚᱠᱚᱡᱟᱜ ᱠᱚᱨᱮ ᱦᱚᱸᱭ ᱯᱟᱹᱛᱭᱟᱹᱨ ᱜᱮᱭᱟ᱾ ᱚᱠᱚᱭ ᱛᱷᱚᱲᱟ ᱩᱛᱟᱹᱨᱟᱜ ᱠᱚᱨᱮ ᱯᱟᱹᱛᱭᱟᱹᱨᱤᱡ ᱮ ᱵᱟᱝ ᱠᱟᱱ, ᱩᱱᱤ ᱫᱚ ᱰᱷᱮᱨ ᱚᱠᱚᱡ ᱠᱚᱨᱮ ᱦᱚᱸ ᱚᱦᱚᱜᱮᱭᱮ ᱯᱟᱹᱛᱭᱟᱹᱣ ᱟᱪᱚ ᱞᱮᱱᱟ᱾ ᱱᱚᱣᱟ ᱯᱤᱲᱦᱤ ᱨᱮᱭᱟᱜ ᱫᱷᱚᱱ ᱠᱚ ᱪᱮᱛᱟᱱ ᱨᱮ ᱵᱟᱯᱮ ᱯᱟᱹᱛᱭᱟᱹᱣ ᱟᱪᱚᱜ ᱠᱟᱱ ᱠᱷᱟᱱ, ᱮᱸᱰᱮᱠᱷᱟᱱ ᱥᱟᱹᱨᱤ ᱫᱷᱚᱱ ᱫᱚ ᱵᱷᱚᱨᱥᱟ ᱠᱟᱛᱮ ᱚᱠᱚᱭᱮ ᱡᱤᱢᱟᱹᱣᱟᱯᱮᱭᱟ? ᱮᱴᱟᱜ ᱦᱚᱲ ᱠᱚᱣᱟᱜ ᱨᱮ ᱯᱟᱹᱛᱭᱟᱹᱨ ᱵᱟᱯᱮ ᱛᱟᱦᱮᱱ ᱠᱷᱟᱱ, ᱟᱯᱮ ᱟᱯᱱᱟᱨᱟᱜ ᱫᱚ ᱚᱠᱚᱭ ᱵᱟᱝ ᱮ ᱮᱢᱟᱯᱮ? ᱛᱚᱵᱮ ᱡᱤᱥᱩ ᱢᱟᱹᱥᱤ ᱱᱚᱰᱮ ᱫᱚ ᱵᱟᱭ ᱢᱮᱱ ᱮᱫᱟ ᱡᱮ ᱟᱵᱚ ᱡᱮᱢᱚᱱ ᱵᱮᱯᱟᱹᱛᱭᱟᱹᱨ ᱵᱚᱱ ᱛᱟᱦᱮᱱ᱾ ᱮᱱᱛᱮ ᱞᱟᱦᱟ ᱥᱮᱫ ᱚᱠᱟ ᱠᱟᱛᱷᱟᱭ ᱢᱮᱱ ᱠᱮᱫ, ᱚᱱᱟ ᱫᱚᱭ ᱢᱮᱱᱫᱟ, ᱵᱮᱯᱟᱹᱛᱭᱟᱹᱨ ᱡᱩᱫᱤ ᱯᱮ ᱛᱟᱦᱮᱱ ᱠᱷᱟᱡ, ᱚᱠᱚᱭ ᱮᱢᱟ ᱯᱮᱭᱟ? ᱱᱩᱭ ᱦᱚᱲ ᱱᱩᱠᱨᱤ ᱠᱷᱚᱡ ᱩᱰᱩᱠ ᱦᱚᱪᱚᱭᱮᱱᱟ᱾ ᱚᱠᱚᱭ ᱮᱢᱟ ᱯᱮᱭᱟ? ᱯᱟᱹᱛᱭᱟᱹᱨ ᱵᱮᱱᱟᱜ ᱯᱮ᱾ ᱟᱨ 13 ᱠᱟᱹᱞᱤ ᱨᱮ ᱱᱚᱣᱟ ᱢᱮᱱ ᱠᱟᱛᱮ ᱢᱤᱫ ᱨᱚᱠᱚᱢ ᱛᱮᱭ ᱠᱚᱱᱠᱞᱩᱡᱚᱱ ᱠᱮᱫᱟ, ᱢᱩᱪᱟᱹᱫ ᱠᱮᱫᱟᱭ ᱡᱮ ᱚᱠᱚᱭ ᱦᱚᱸ ᱵᱟᱨᱭᱟ ᱠᱤᱥᱟᱹᱬ ᱴᱷᱮᱱ ᱜᱩᱛᱤ ᱚᱦᱚᱭ ᱠᱷᱟᱴᱟᱣ ᱫᱟᱲᱮ ᱞᱮᱱᱟ᱾ ᱮᱱᱛᱮ ᱢᱤᱫ ᱦᱚᱲ ᱫᱚᱭ ᱠᱩᱨᱩᱫᱟᱭᱟ ᱟᱨ ᱮᱴᱟᱜᱤᱡ ᱫᱚᱭ ᱫᱩᱞᱟᱹᱲᱮᱭᱟ, ᱥᱮ ᱢᱤᱫ ᱦᱚᱲ ᱫᱚᱭ ᱢᱟᱱᱚᱛᱮᱭᱟ ᱟᱨ ᱮᱴᱟᱜᱤᱡ ᱫᱚᱭ ᱱᱮᱸᱜᱷᱟᱣᱮᱭᱟ᱾ ᱤᱥᱥᱚᱨ ᱟᱨ ᱫᱷᱚᱱ ᱴᱷᱮᱱ ᱜᱩᱛᱤ ᱫᱚ ᱚᱦᱚ ᱜᱮᱯᱮ ᱠᱷᱟᱴᱟᱣ ᱫᱟᱲᱮ ᱞᱮᱱᱟ᱾ ᱤᱥᱥᱚᱨ ᱟᱨ ᱫᱷᱚᱱ, ᱵᱟᱨᱭᱟ ᱠᱤᱥᱟᱹᱬ ᱫᱚ ᱚᱦᱚ ᱜᱮᱯᱮ ᱥᱮᱵᱟ ᱫᱟᱲᱮ ᱠᱤᱱᱟ᱾ ᱛᱚᱵᱮ ᱫᱮᱞᱟ ᱵᱚᱱ ᱢᱤᱫ ᱵᱟᱨ ᱵᱚᱱ ᱧᱮᱞᱟ ᱱᱚᱣᱟ ᱠᱤᱥᱟᱹ ᱨᱮ ᱪᱮᱫ ᱪᱮᱫ ᱠᱚ ᱡᱤᱱᱤᱥ ᱯᱨᱚᱵᱷᱩ ᱡᱤᱥᱩ ᱢᱟᱹᱥᱤ ᱟᱵᱚᱭ ᱩᱫᱩᱜ ᱟᱵᱚᱱ ᱠᱟᱱᱟ᱾ ᱡᱚᱛᱚ ᱠᱷᱚᱱ ᱯᱟᱹᱦᱤᱞ ᱡᱤᱱᱤᱥ ᱡᱩᱫᱤ ᱵᱚᱱ ᱧᱮᱞ ᱞᱮᱠᱷᱟᱱ, ᱱᱚᱰᱮ ᱢᱮᱱ ᱮᱫᱟ, ᱦᱤᱥᱟᱹᱵ ᱮᱢᱚᱜ ᱦᱩᱭᱮᱱ ᱛᱟᱭᱟ᱾ ᱱᱩᱭ ᱜᱩᱛᱤ ᱥᱮ ᱱᱩᱭ ᱢᱮᱱᱮᱡᱟᱨ ᱞᱚᱱ ᱵᱚᱱᱤ, ᱚᱦᱚᱧ ᱢᱮᱱ ᱠᱮᱭᱟ, ᱩᱱᱤ ᱱᱚᱣᱟᱭ ᱦᱩᱫᱤᱥ ᱟᱠᱟᱫ ᱛᱟᱦᱮᱸᱫ ᱥᱮ ᱵᱟᱝ ᱡᱮ ᱢᱤᱫ ᱫᱤᱱ ᱦᱤᱞᱳᱜ ᱦᱤᱥᱟᱹᱵ ᱮᱢᱚᱜ ᱦᱩᱭᱩᱜ ᱛᱤᱧᱟᱹ᱾ ᱢᱮᱱᱠᱷᱟᱱ ᱥᱟᱹᱨᱤᱭᱟᱜ ᱠᱟᱛᱷᱟ ᱫᱚ ᱱᱚᱣᱟ ᱠᱟᱱᱟ ᱡᱮ ᱡᱟᱦᱟᱸᱭ ᱜᱮ ᱡᱟᱦᱟᱱᱟᱜ ᱞᱟᱹᱜᱤᱫ ᱦᱤᱥᱟᱹᱵ ᱠᱤᱛᱟᱹᱵ ᱞᱟᱹᱜᱤᱫ ᱡᱩᱫᱤ ᱟᱢᱮ ᱫᱚᱦᱚ ᱟᱠᱟᱫ ᱢᱮ, ᱛᱚᱵᱮ ᱟᱢ ᱴᱷᱮᱡ ᱠᱷᱚᱡ ᱦᱤᱥᱟᱹᱵ ᱫᱚ ᱡᱟᱹᱨᱩᱲ ᱵᱟ ᱡᱟᱹᱨᱩᱲᱮ ᱠᱷᱚᱡᱽ ᱜᱮᱭᱟ᱾ ᱱᱚᱰᱮ ᱦᱚᱸᱵᱚᱱ ᱧᱮᱞ ᱮᱫᱟ ᱱᱩᱭ ᱦᱚᱲ ᱦᱤᱥᱟᱹᱵ ᱮᱢᱚᱜ ᱦᱩᱭᱮᱱ ᱛᱟᱭᱟ᱾ ᱫᱚᱥᱟᱨ ᱠᱟᱹᱞᱤ ᱨᱮᱵᱚᱱ ᱧᱮᱞ ᱠᱮᱫᱟ, ᱱᱚᱰᱮ ᱢᱮᱱᱫᱟ, ᱩᱱᱨᱮ ᱠᱤᱥᱟᱹᱬ ᱫᱚ ᱩᱱᱤ ᱦᱚᱲ ᱦᱚᱦᱚᱣᱟᱫᱮ ᱛᱮ ᱠᱩᱞᱤ ᱠᱮᱫᱮᱭᱟ, "ᱟᱢ ᱵᱤᱨᱩᱫᱽ ᱨᱮ ᱪᱮᱫ ᱠᱚᱧ ᱟᱸᱡᱚᱢ ᱮᱫᱟ? ᱚᱱᱟ ᱠᱟᱹᱢᱤ ᱨᱮᱭᱟᱜ ᱦᱤᱥᱟᱹᱵ ᱤᱢᱟᱹᱧ ᱢᱮ, ᱮᱱᱛᱮ ᱢᱟᱨᱟᱝ ᱞᱚᱱ ᱵᱚᱱᱤᱡ ᱫᱚ ᱟᱨ ᱵᱟᱢ ᱛᱟᱦᱮᱸ ᱫᱟᱲᱮᱭᱟᱜᱼᱟ᱾" ᱛᱚᱵᱮ ᱯᱟᱹᱦᱤᱞ ᱡᱤᱱᱤᱥ ᱱᱚᱰᱮ ᱵᱚᱱ ᱧᱮᱞ ᱮᱫᱟ, ᱱᱩᱭ ᱦᱚᱲ ᱦᱤᱥᱟᱹᱵ ᱮᱢᱚᱜ ᱦᱩᱭᱮᱱ ᱛᱟᱭᱟ᱾ ᱫᱚᱥᱟᱨᱟᱜ ᱡᱤᱱᱤᱥ, ᱦᱤᱥᱟᱹᱵ ᱮᱢᱚᱜ ᱞᱟᱹᱜᱤᱫ ᱮ ᱥᱟᱯᱲᱟᱣ ᱮᱱᱟ᱾ ᱦᱟᱞᱟᱝᱠᱤ ᱩᱱᱤ ᱥᱟᱯᱲᱟᱣ ᱨᱮᱱᱟᱝ ᱛᱟᱹᱨᱤᱠᱟ ᱫᱚ ᱜᱟᱞᱟᱛ ᱜᱮ ᱛᱟᱦᱮᱸ ᱠᱟᱱ ᱛᱟᱭᱟ, ᱢᱮᱱᱠᱷᱟᱱ ᱮᱱᱨᱮᱦᱚᱸ ᱪᱤᱠᱟᱭᱮᱱᱟ? ᱥᱟᱯᱲᱟᱣ ᱮᱱᱟᱭ᱾ ᱛᱮᱥᱟᱨ ᱠᱟᱹᱞᱤ ᱠᱷᱚᱱ ᱢᱮᱱᱫᱟ, ᱩᱱᱨᱮ ᱜᱩᱛᱤ ᱫᱚ ᱢᱚᱱᱮ ᱢᱚᱱᱮ ᱛᱮ ᱢᱮᱱ ᱠᱮᱫᱟ, "ᱱᱤᱛᱚᱜ ᱫᱚ ᱪᱮᱫ ᱤᱧ ᱪᱤᱠᱟᱭᱟ? ᱤᱧ ᱨᱮᱱ ᱠᱤᱥᱟᱹᱬ ᱢᱟ ᱠᱟᱹᱢᱤ ᱠᱷᱚᱱᱮ ᱩᱰᱩᱠ ᱤᱫᱤᱧ, ᱟᱨ ᱦᱟᱥᱟ ᱢᱟᱜ ᱨᱮᱭᱟᱜ ᱫᱟᱲᱮ ᱦᱚᱸ ᱵᱟᱹᱱᱩᱜ ᱛᱤᱧ, ᱟᱨ ᱠᱚᱠᱚᱭ ᱢᱟᱧ ᱞᱟᱡᱟᱣᱟ᱾ ᱡᱟᱭᱦᱳᱠ, ᱠᱟᱹᱢᱤ ᱠᱷᱚᱱᱤᱧ ᱡᱤᱨᱟᱹᱣ ᱟᱹᱪᱩᱨ ᱞᱮᱱ ᱨᱮ ᱦᱚᱲ ᱠᱚ ᱡᱮᱢᱚᱱ ᱟᱠᱚᱣᱟᱜ ᱚᱲᱟᱜ ᱨᱮᱠᱚ ᱟᱛᱟᱝ ᱤᱧ, ᱚᱱᱟᱛᱮ ᱪᱮᱫ ᱪᱤᱠᱟᱭ ᱞᱟᱜᱟᱣ ᱤᱧᱟᱹ, ᱚᱱᱟ ᱫᱚᱧ ᱵᱟᱰᱟᱭ ᱜᱮᱭᱟ᱾" ᱟᱨ ᱱᱚᱣᱟ ᱢᱮᱱ ᱠᱟᱛᱮ ᱩᱱᱤ ᱫᱚ ᱟᱡ ᱨᱮᱱ ᱠᱤᱥᱟᱹᱬ ᱴᱷᱮᱱ ᱫᱷᱟᱨᱟᱣ ᱞᱮᱫ ᱛᱟᱦᱮᱸ ᱠᱟᱱ ᱠᱚᱭ ᱦᱚᱦᱚᱣᱟᱫ ᱠᱚᱣᱟ᱾ ᱟᱨ ᱦᱚᱦᱚ ᱠᱟᱛᱮ ᱢᱟᱵᱚᱱ ᱵᱟᱰᱟᱭ ᱜᱮᱭᱟ ᱪᱮᱫ ᱮ ᱪᱤᱠᱟ ᱠᱮᱫᱟ᱾ ᱡᱟᱦᱟᱸᱭ ᱦᱚᱲ ᱵᱟᱹᱲᱛᱤ ᱩᱱᱤ ᱴᱷᱮᱱ ᱠᱷᱚᱱᱮ ᱦᱟᱛᱟᱣ ᱟᱠᱟᱫ ᱛᱟᱦᱮᱸ, ᱢᱟᱹᱞᱤᱠ ᱴᱷᱮᱱ ᱠᱷᱚᱱᱮ ᱦᱟᱛᱟᱣ ᱟᱠᱟᱫ ᱛᱟᱦᱮᱸ ᱠᱟᱱ, ᱡᱟᱦᱟᱸᱭ 2400 ᱞᱤᱴᱟᱨ ᱮ ᱦᱟᱛᱟᱣ ᱟᱠᱟᱫ ᱛᱟᱦᱮᱸ ᱠᱟᱱ, ᱩᱱᱤ ᱫᱚ ᱪᱮᱫ ᱮ ᱢᱮᱛᱟ ᱫᱮᱭᱟ? "ᱚᱱᱟ ᱠᱟᱜᱚᱡᱽ ᱟᱹᱜᱩᱭ ᱢᱮ ᱟᱨ ᱚᱱᱟᱨᱮ ᱚᱞ ᱵᱚᱫᱚᱞ ᱢᱮ, ᱱᱟᱣᱟ ᱛᱮ ᱚᱞ ᱢᱮ, ᱟᱨ ᱱᱟᱣᱟ ᱮᱠᱫᱚᱢ 50% ᱪᱷᱩᱴ, ᱟᱢ ᱫᱚ 50% ᱠᱚᱢ ᱚᱞ ᱢᱮ, ᱟᱨ ᱮᱠᱮᱱ ᱤᱱᱟᱹᱜ ᱜᱮ ᱮᱢᱚᱜ ᱦᱩᱭᱩᱜ ᱛᱟᱢᱟ᱾" ᱪᱮᱫ ᱮ ᱪᱤᱠᱟᱭᱮᱫᱟ? ᱱᱩᱭ ᱜᱟᱛᱮᱭ ᱵᱮᱱᱟᱣᱮᱫ ᱠᱚᱣᱟ, ᱠᱩᱥᱤ ᱦᱚᱪᱚ ᱠᱟᱛᱮ ᱜᱟᱛᱮᱭ ᱵᱮᱱᱟᱣᱮᱫ ᱠᱚᱣᱟ᱾ ᱟᱨ ᱱᱚᱰᱮ ᱫᱚ ᱪᱮᱫ ᱮ ᱵᱮᱵᱚᱦᱟᱨᱮᱫ ᱠᱟᱱᱟ? ᱫᱷᱚᱱ ᱮ ᱵᱮᱵᱚᱦᱟᱨᱮᱫ ᱠᱟᱱᱟ᱾ ᱟᱨ ᱫᱷᱚᱱ ᱵᱮᱵᱚᱦᱟᱨ ᱠᱟᱛᱮ ᱪᱮᱫ ᱮ ᱪᱤᱠᱟ ᱠᱮᱫᱟ? ᱩᱱᱤ ᱜᱟᱛᱮᱭ ᱵᱮᱱᱟᱣ ᱠᱮᱫ ᱠᱚᱣᱟ᱾ ᱫᱚᱥᱟᱨᱤᱡ ᱦᱚᱸ ᱚᱱᱠᱟ ᱜᱮ ᱢᱮᱛᱟ ᱫᱮᱭᱟ, ᱩᱱᱤ ᱦᱚᱸ ᱠᱚᱢ ᱚᱪᱚ ᱠᱮᱫᱮᱭᱟᱭ᱾ ᱛᱚᱵᱮ ᱱᱩᱭ ᱦᱚᱲ ᱢᱤᱫ ᱨᱚᱠᱚᱢ ᱛᱮ ᱢᱤᱫᱴᱮᱡ ᱭᱳᱡᱽᱱᱟᱭ ᱵᱮᱱᱟᱣ ᱠᱮᱫᱟ, ᱯᱞᱟᱱ ᱮ ᱵᱮᱱᱟᱣ ᱠᱮᱫᱟ᱾ ᱟᱨ ᱯᱞᱟᱱ ᱪᱮᱫ ᱮ ᱵᱮᱱᱟᱣ ᱠᱮᱫᱟ? ᱚᱱᱟ ᱵᱮᱫᱷᱚᱨᱚᱢ ᱠᱟᱹᱢᱤ ᱠᱟᱛᱮ ᱟᱡ ᱞᱟᱹᱜᱤᱫ ᱜᱟᱛᱮᱭ ᱛᱮᱭᱟᱨ ᱮᱱᱟ᱾ ᱟᱨ ᱥᱟᱹᱨᱤᱜᱮ ᱛᱤᱨᱮ ᱚᱸᱰᱮ ᱠᱷᱚᱡ ᱩᱰᱩᱠ ᱠᱮᱫᱮᱭᱟ, ᱡᱟᱹᱨᱩᱲ ᱱᱩᱠᱩ ᱦᱚᱲ ᱚᱸᱰᱮ ᱠᱚ ᱟᱛᱟᱝ ᱠᱮᱫᱮᱭᱟ᱾ ᱤᱱᱟᱹ ᱛᱟᱭᱚᱢ ᱡᱩᱫᱤ ᱵᱚᱱ ᱧᱮᱞ ᱞᱮᱠᱷᱟᱡ, ᱠᱤᱥᱟᱹᱬ ᱫᱚ ᱩᱱᱤᱭᱮ ᱥᱟᱨᱦᱟᱣ ᱠᱮᱫᱮᱭᱟ᱾ ᱟᱫᱚ ᱩᱱᱤ ᱜᱩᱛᱤᱭᱟᱹ ᱵᱮᱫᱷᱚᱨᱚᱢ ᱜᱮ ᱨᱮᱦᱚᱸ ᱵᱩᱫ ᱥᱟᱞᱟᱜ ᱮ ᱠᱟᱹᱢᱤ ᱠᱮᱫ ᱛᱮ ᱠᱤᱥᱟᱹᱬ ᱫᱚ ᱩᱱᱤᱭᱮ ᱥᱟᱨᱦᱟᱣ ᱠᱮᱫᱮᱭᱟ᱾ ᱳᱠᱮ, ᱛᱚᱵᱮ ᱛᱤᱦᱤᱧ ᱡᱩᱫᱤ ᱵᱚᱱ ᱧᱮᱞ ᱞᱮᱠᱷᱟᱡ ᱱᱚᱣᱟ ᱠᱟᱹᱦᱱᱤ ᱠᱷᱚᱡ ᱟᱵᱚ ᱪᱮᱫ ᱵᱚᱱ ᱪᱮᱫ ᱫᱟᱲᱮᱭᱟᱜᱼᱟ? ᱥᱮ ᱵᱚᱱ ᱢᱮᱱ ᱞᱮᱠᱷᱟᱡ, ᱪᱤᱠᱟ ᱯᱨᱚᱵᱷᱩ ᱡᱤᱥᱩ ᱢᱟᱹᱥᱤ ᱫᱚ ᱢᱤᱫᱴᱮᱡ ᱱᱚᱝᱠᱟᱱ ᱠᱟᱹᱦᱱᱤ ᱩᱱᱠᱩ ᱦᱚᱲᱮ ᱞᱟᱹᱭ ᱟᱠᱚ ᱠᱟᱱ ᱛᱟᱦᱮᱸ ᱠᱟᱱᱟ ᱡᱮ, ᱳ, ᱢᱤᱫᱴᱮᱱ ᱦᱚᱲᱮ ᱛᱟᱦᱮᱸ ᱠᱟᱱᱟ, ᱢᱤᱫᱴᱮᱡ ᱱᱚᱝᱠᱟᱱ ᱞᱚᱱ ᱵᱚᱱᱤᱡ ᱮ ᱛᱟᱦᱮᱸ ᱠᱟᱱᱟ, ᱵᱮᱯᱟᱹᱛᱭᱟᱹᱨ ᱜᱮ ᱛᱟᱦᱮᱸ ᱠᱟᱱᱟ, ᱱᱩᱠᱨᱤ ᱠᱷᱚᱡ ᱩᱰᱩᱠ ᱦᱚᱪᱚᱜ ᱠᱟᱱ ᱛᱟᱦᱮᱸ ᱤᱭᱟᱹᱛᱮ ᱩᱱᱤ ᱫᱚ ᱢᱤᱫᱴᱮᱡ ᱱᱚᱝᱠᱟᱱ ᱵᱮᱵᱚᱥᱛᱷᱟ ᱠᱮᱫᱟᱭ, ᱡᱮᱢᱚᱱ ᱛᱤᱨᱮᱠᱚ ᱱᱩᱠᱨᱤ ᱠᱷᱚᱡ ᱠᱚ ᱩᱰᱩᱠᱮ, ᱡᱮᱢᱚᱱ ᱩᱱᱠᱩ ᱮᱴᱟᱜ ᱦᱚᱲ ᱡᱟᱦᱟᱸᱭ ᱠᱚ ᱜᱟᱛᱮ ᱵᱮᱱᱟᱣ ᱟᱠᱟᱫ ᱠᱚ, ᱩᱱᱠᱩ ᱠᱚ ᱟᱛᱟᱝ᱾ ᱪᱮᱠᱟ ᱯᱨᱚᱵᱷᱩ ᱡᱤᱥᱩ ᱢᱟᱹᱥᱤ ᱫᱚ ᱚᱱᱟ ᱢᱮᱢᱮᱱ ᱥᱟᱱᱟᱭᱮᱫᱮᱭᱟ? ᱵᱟᱝ᱾ ᱱᱚᱣᱟ ᱠᱟᱹᱦᱱᱤ ᱛᱟᱭᱚᱢ ᱨᱮ, ᱱᱚᱣᱟ ᱠᱟᱹᱦᱱᱤ ᱦᱚᱛᱮ ᱛᱮ ᱯᱨᱚᱵᱷᱩ ᱡᱤᱥᱩ ᱢᱟᱹᱥᱤ ᱟᱹᱰᱤ ᱛᱮᱫ ᱟᱹᱰᱤ ᱫᱟᱢᱟᱱᱟᱜ ᱡᱤᱱᱤᱥ ᱟᱵᱚᱭ ᱪᱮᱫ ᱟᱵᱚᱱ ᱠᱟᱱᱟ᱾ ᱯᱨᱚᱵᱷᱩ ᱡᱤᱥᱩ ᱢᱟᱹᱥᱤ ᱡᱟᱦᱟᱸ ᱛᱤᱥ ᱜᱮ ᱠᱤᱥᱟᱹᱭ ᱞᱟᱹᱭ ᱟᱠᱟᱫ, ᱯᱷᱮᱱ ᱠᱟᱛᱷᱟᱭ ᱞᱟᱹᱭ ᱟᱠᱟᱫ, ᱚᱱᱟᱛᱮ ᱡᱟᱦᱟᱱᱟᱜ ᱵᱟ ᱡᱟᱦᱟᱱᱟᱜ ᱟᱵᱚᱭ ᱪᱮᱫ ᱚᱪᱚ ᱵᱚᱱ ᱞᱟᱹᱜᱤᱫ ᱮ ᱨᱚᱲ ᱟᱠᱟᱫᱟ᱾ ᱛᱚᱵᱮ ᱛᱮᱦᱮᱧ ᱱᱚᱣᱟ ᱠᱟᱹᱦᱱᱤ ᱠᱷᱚᱱ ᱪᱮᱫ ᱵᱚᱱ ᱪᱮᱫ ᱫᱟᱲᱮᱭᱟᱜᱼᱟ? ᱡᱚᱛᱚ ᱠᱷᱚᱱ ᱯᱟᱹᱦᱤᱞ ᱡᱤᱱᱤᱥ, ᱟᱵᱚ ᱦᱚᱸ ᱦᱤᱥᱟᱹᱵ ᱮᱢᱚᱜ ᱦᱩᱭᱩᱜ ᱛᱟᱵᱚᱱᱟ᱾ ᱨᱳᱢᱤ ᱠᱚ ᱚᱱᱟ ᱨᱮᱱᱟᱝ 14 ᱦᱟᱹᱴᱤᱧ ᱨᱮᱱᱟᱝ 12 ᱠᱟᱹᱞᱤ ᱨᱮ ᱢᱮᱱᱫᱟ, ᱮᱸᱰᱮᱠᱷᱟᱱ ᱧᱮᱞᱚᱜ ᱠᱟᱱᱟ, ᱟᱵᱚ ᱢᱤᱢᱤᱫ ᱦᱚᱲ ᱫᱚ ᱟᱯᱱᱟᱨ ᱨᱮᱭᱟᱜ ᱞᱮᱠᱷᱟ ᱡᱚᱠᱷᱟ ᱤᱥᱚᱨ ᱮᱢᱟᱭ ᱦᱩᱭᱩᱜ ᱛᱟᱵᱚᱱᱟ᱾ ᱟᱵᱚ ᱞᱮᱠᱷᱟ ᱡᱚᱠᱷᱟ ᱤᱥᱚᱨ ᱮᱢᱟᱭ ᱦᱩᱭᱩᱜ ᱛᱟᱵᱚᱱᱟ᱾ ᱟᱹᱰᱤ ᱩᱛᱟᱹᱨ ᱦᱚᱲ ᱛᱮᱦᱮᱧ ᱱᱚᱣᱟ ᱫᱚ ᱵᱟᱠᱚ ᱯᱟᱹᱛᱭᱟᱹᱜ ᱠᱟᱱᱟ᱾ ᱟᱹᱰᱤ ᱩᱛᱟᱹᱨ ᱦᱚᱲ ᱟᱭᱢᱟ ᱨᱚᱠᱚᱢᱟᱜ ᱠᱟᱨᱟᱯᱥᱚᱱ, ᱟᱭᱢᱟ ᱨᱚᱠᱚᱢᱟᱜ ᱵᱟᱹᱲᱤᱡ ᱠᱟᱹᱢᱤ, ᱟᱭᱢᱟ ᱨᱚᱠᱚᱢᱟᱜ ᱠᱩᱢᱵᱽᱲᱩ ᱞᱮᱠᱟᱱᱟᱜ ᱠᱟᱹᱢᱤ, ᱟᱭᱢᱟ ᱨᱚᱠᱚᱢᱟᱜ ᱵᱮᱯᱟᱹᱛᱭᱟᱹᱨ ᱡᱤᱱᱤᱥ ᱠᱚ ᱪᱤᱠᱟᱹᱭᱮᱫ, ᱱᱚᱣᱟ ᱦᱩᱫᱤᱥ ᱠᱟᱛᱮ ᱠᱚ ᱪᱤᱠᱟᱹᱭᱮᱫᱟ, ᱯᱟᱥᱮᱡ ᱤᱧ ᱫᱚ ᱦᱤᱥᱟᱹᱵ ᱵᱟᱝ ᱮᱢᱚᱜ ᱦᱩᱭᱩᱜ ᱛᱤᱧᱟᱹ᱾ ᱟᱨ ᱱᱚᱣᱟ ᱦᱩᱫᱤᱥ ᱠᱟᱛᱮ ᱢᱟᱱᱣᱟ ᱛᱮᱦᱮᱧ ᱠᱟᱹᱭ ᱵᱟᱹᱲᱤᱡᱟᱜ ᱠᱟᱹᱢᱤ ᱠᱚ ᱠᱟᱹᱢᱤᱭᱮᱫᱟ, ᱱᱚᱣᱟ ᱯᱟᱥᱮᱡ ᱠᱚ ᱦᱩᱫᱤᱥ ᱮᱫᱟ, ᱤᱧ ᱫᱚ ᱦᱤᱥᱟᱹᱵ ᱫᱚ ᱮᱢᱚᱜ ᱵᱟᱝ ᱦᱩᱭᱩᱜ ᱛᱤᱧᱟᱹ᱾ ᱟᱨ ᱱᱩᱱᱟᱹᱜ ᱫᱷᱟᱹᱵᱤᱡ ᱛᱮᱦᱮᱧ ᱟᱹᱰᱤ ᱩᱛᱟᱹᱨ ᱦᱚᱲ ᱫᱚ ᱱᱚᱣᱟ ᱦᱚᱸᱠᱚ ᱦᱩᱫᱤᱥ ᱮᱫᱟ, ᱦᱟᱹᱴ, ᱪᱤᱞᱤ ᱤᱥᱚᱨ ᱦᱚᱸ ᱵᱟᱹᱱᱩᱭᱟ, ᱪᱤᱞᱤ ᱤᱥᱚᱨ ᱜᱮ ᱵᱟᱹᱱᱩᱭᱟ᱾ ᱚᱱᱟ ᱤᱭᱟᱹᱛᱮ ᱪᱮᱫ ᱪᱤᱠᱟᱹᱭᱮᱱᱟ? ᱡᱟᱦᱟᱱᱟᱜ ᱜᱤᱧ ᱪᱤᱠᱟᱹᱭᱟ, ᱦᱤᱥᱟᱹᱵ ᱫᱚ ᱵᱟᱝ ᱮᱢᱚᱜ ᱦᱩᱭᱩᱜ ᱛᱤᱧᱟᱹ᱾ ᱢᱮᱱᱠᱷᱟᱱ ᱵᱟᱭᱵᱮᱞ ᱟᱹᱰᱤ ᱛᱮᱫ ᱟᱹᱰᱤ ᱥᱟᱯᱷᱟ ᱛᱮ ᱢᱮᱱ ᱮᱫᱟ, ᱡᱚᱛᱚ ᱡᱤᱱᱤᱥ ᱨᱮᱭᱟᱜ ᱦᱤᱥᱟᱹᱵ ᱟᱵᱚ ᱢᱤᱢᱤᱫ ᱠᱚ ᱮᱢᱚᱜ ᱦᱩᱭᱩᱜ ᱛᱟᱵᱚᱱᱟ᱾ ᱪᱟᱦᱮ ᱵᱩᱜᱤᱢ ᱠᱟᱹᱢᱤ ᱟᱠᱟᱫ, ᱚᱱᱟ ᱨᱮᱱᱟᱜ ᱦᱚᱸ ᱦᱤᱥᱟᱹᱵ ᱮᱢᱚᱜ ᱦᱩᱭᱩᱜ ᱛᱟᱢᱟ᱾ ᱵᱟᱹᱲᱤᱡ ᱮᱢ ᱠᱟᱹᱢᱤ ᱟᱠᱟᱫ, ᱚᱱᱟ ᱨᱮᱱᱟᱜ ᱦᱚᱸ ᱦᱤᱥᱟᱹᱵ ᱮᱢᱚᱜ ᱦᱩᱭᱩᱜ ᱛᱟᱢᱟ᱾ ᱤᱥᱚᱨ ᱵᱟᱵᱟ ᱫᱚ ᱟᱢᱟᱜ ᱡᱚᱛᱚ ᱠᱟᱹᱢᱤ ᱧᱮᱞᱮᱫ ᱠᱟᱱᱟ᱾ ᱢᱤᱢᱤᱫ ᱡᱤᱱᱤᱥ ᱨᱮᱱᱟᱜ ᱨᱮᱠᱚᱨᱰ ᱩᱱᱤ ᱴᱷᱮᱡ ᱫᱚ ᱛᱟᱦᱮᱱ ᱠᱟᱱᱟ᱾ ᱟᱨ ᱢᱤᱢᱤᱫ ᱡᱤᱱᱤᱥ ᱨᱮᱱᱟᱜ ᱦᱤᱥᱟᱹᱵ ᱢᱤᱫ ᱫᱤᱱ ᱦᱤᱞᱳᱜ ᱫᱚᱵᱚᱱ ᱠᱚᱭ ᱚᱪᱚᱜᱼᱟ᱾ ᱱᱩᱭ ᱦᱚᱲ ᱡᱟᱹᱱᱤᱡ ᱮ ᱦᱩᱫᱤᱥ ᱞᱮᱫᱟ ᱡᱮ, "ᱚᱦ, ᱤᱧ ᱨᱮᱱ ᱠᱤᱥᱟᱹᱬ ᱫᱚ ᱵᱟᱭ ᱵᱩᱡᱽ ᱫᱟᱲᱮᱭᱟᱜᱼᱟ᱾" ᱚᱦᱚᱧ ᱢᱮᱱ ᱠᱮᱭᱟ ᱪᱮᱫ ᱮ ᱜᱟᱲᱵᱟᱲᱟᱣ ᱟᱠᱟᱫ ᱛᱟᱦᱮᱸᱫ, ᱚᱦᱚᱧ ᱢᱮᱱ ᱠᱮᱭᱟ᱾ ᱢᱮᱱᱠᱷᱟᱱ ᱮᱱ ᱨᱮᱦᱚᱸ ᱱᱩᱭ ᱵᱟᱹᱲᱤᱡ ᱠᱟᱹᱢᱤ ᱠᱟᱹᱢᱤ ᱠᱮᱫᱟ, ᱚᱱᱟ ᱛᱮᱜᱮ ᱱᱩᱠᱨᱤ ᱠᱷᱚᱱ ᱩᱰᱩᱠ ᱦᱚᱪᱚᱭᱮᱱᱟ᱾ ᱦᱩᱭ ᱫᱟᱲᱮᱭᱟᱜᱼᱟ ᱯᱟᱥᱮᱡ ᱩᱱᱤᱭ ᱢᱮᱱ ᱟᱠᱟᱫ ᱛᱟᱦᱮᱸ ᱠᱟᱱᱟ, ᱦᱩᱫᱤᱥ ᱟᱠᱟᱫ ᱛᱟᱦᱮᱸ ᱠᱟᱱᱟ, "ᱳᱦ, ᱤᱧ ᱨᱮᱱ ᱠᱤᱥᱟᱹᱬ ᱫᱚ ᱟᱹᱰᱤ ᱵᱮᱥᱛᱚ ᱜᱮᱭᱟ, ᱩᱱᱤ ᱫᱚ ᱵᱟᱭ ᱵᱩᱡᱽ ᱫᱟᱲᱮᱭᱟᱜᱼᱟ᱾" ᱢᱮᱱᱠᱷᱟᱱ ᱠᱩᱢᱵᱽᱲᱩ ᱫᱚ ᱢᱤᱫ ᱫᱤᱱ ᱦᱤᱞᱳᱜ ᱫᱚᱢ ᱥᱟᱵᱚᱜ ᱜᱮᱭᱟ᱾ ᱟᱹᱰᱤ ᱩᱛᱟᱹᱨ ᱦᱚᱲ ᱯᱟᱥᱮᱡ ᱛᱮᱦᱮᱧ ᱱᱚᱣᱟ ᱠᱚ ᱢᱮᱱᱫᱟ, "ᱳ, ᱪᱤᱞᱤ ᱤᱥᱚᱨ ᱜᱮ ᱵᱟᱹᱱᱩᱭᱟ, ᱚᱠᱚᱭ ᱦᱤᱥᱟᱹᱵ ᱜᱮ ᱵᱟᱝ ᱮᱢᱚᱜ ᱦᱩᱭᱩᱜᱼᱟ, ᱪᱮᱫ ᱜᱮ ᱦᱤᱥᱟᱹᱵ ᱮᱢᱚᱜ ᱵᱟᱝ ᱦᱩᱭᱩᱜ ᱛᱤᱧᱟᱹ᱾" ᱢᱮᱱᱠᱷᱟᱱ ᱟᱵᱚ ᱞᱟᱹᱞᱟᱹᱭ ᱥᱟᱱᱟᱭᱮᱫᱤᱧ ᱠᱟᱱᱟ ᱡᱮ ᱤᱥᱚᱨ ᱟᱭᱟᱜ ᱠᱟᱛᱷᱟ ᱨᱮ ᱟᱹᱰᱤ ᱛᱮᱫ ᱟᱹᱰᱤ ᱥᱟᱯᱷᱟ ᱛᱮ ᱢᱮᱱ ᱠᱟᱫᱟ, ᱟᱵᱚ ᱡᱚᱛᱚ ᱦᱚᱲ ᱢᱤᱫ ᱫᱤᱱ ᱦᱤᱞᱳᱜ ᱫᱚ ᱦᱤᱥᱟᱹᱵ ᱮᱢᱚᱜ ᱦᱩᱭᱩᱜ ᱛᱟᱵᱚᱱᱟ᱾ ᱫᱚᱥᱟᱨᱟᱜ, ᱦᱤᱥᱟᱹᱵ ᱮᱢᱚᱜ ᱞᱟᱹᱜᱤᱫ ᱮᱢ ᱥᱟᱯᱲᱟᱣ ᱜᱮᱭᱟ? ᱢᱤᱫᱴᱮᱡ ᱥᱟᱣᱟᱞ ᱨᱟᱠᱟᱵ ᱠᱟᱱᱟ᱾ ᱪᱮᱠᱟ ᱟᱢ ᱦᱤᱥᱟᱹᱵ ᱮᱢᱚᱜ ᱞᱟᱹᱜᱤᱫ ᱮᱢ ᱥᱟᱯᱲᱟᱣ ᱜᱮᱭᱟ? ᱱᱩᱭ ᱦᱚᱲ, ᱱᱩᱭ ᱞᱳᱱ ᱵᱚᱱᱤᱡ, ᱱᱩᱭ ᱢᱮᱱᱮᱡᱟᱨ ᱪᱮᱫᱟᱜ ᱠᱚ ᱛᱟᱹᱨᱤᱯ ᱠᱮᱫᱮᱭᱟ? ᱥᱟᱯᱲᱟᱣ ᱮᱱᱟᱭ᱾ ᱜᱟᱞᱟᱛ ᱛᱟᱹᱨᱤᱠᱟ ᱛᱮᱭ ᱥᱟᱯᱲᱟᱣ ᱮᱱᱟ, ᱢᱮᱱᱠᱷᱟᱱ ᱮᱱᱨᱮᱦᱚᱸᱭ ᱥᱟᱯᱲᱟᱣ ᱮᱱᱟ᱾ ᱟᱨ ᱚᱱᱟᱭ ᱥᱟᱯᱲᱟᱣᱮᱱ ᱤᱭᱟᱹ ᱛᱮᱜᱮ ᱩᱱᱤ ᱠᱚ ᱥᱟᱨᱦᱟᱣ ᱠᱮᱫᱮᱭᱟ᱾ ᱛᱤᱦᱤᱧ ᱥᱟᱣᱟᱞ ᱨᱟᱠᱟᱵ ᱠᱟᱱᱟ ᱡᱮ ᱦᱤᱥᱟᱹᱵ ᱮᱢᱚᱜ ᱞᱟᱹᱜᱤᱫ ᱪᱮᱠᱟ ᱟᱢᱮᱢ ᱥᱟᱯᱲᱟᱣ ᱜᱮᱭᱟ? ᱢᱤᱫ ᱫᱤᱱ ᱦᱤᱞᱳᱜ ᱤᱥᱚᱨ ᱴᱷᱮᱡ ᱢᱟ ᱪᱟᱞᱟᱜ ᱛᱮᱜᱮ ᱦᱩᱭᱩᱜ ᱛᱟᱵᱚᱱ᱾ ᱩᱱᱤᱭᱟᱜ ᱫᱩᱣᱟᱹᱨ ᱨᱮ ᱛᱤᱸᱜᱩᱜ ᱜᱮ ᱦᱩᱭᱩᱜ ᱛᱟᱵᱚᱱᱟ᱾ ᱩᱱᱤᱭᱟᱜ ᱵᱤᱪᱟᱹᱨ ᱨᱮᱭᱟᱜ ᱥᱤᱝᱦᱟᱥᱚᱱ ᱥᱟᱢᱱᱮ ᱨᱮ ᱛᱤᱸᱜᱩᱜ ᱛᱮᱜᱮ ᱦᱩᱭᱩᱜ ᱛᱟᱵᱚᱱᱟ᱾ ᱟᱫᱚ ᱥᱟᱣᱟᱞ ᱱᱚᱣᱟ ᱨᱟᱠᱟᱵ ᱠᱟᱱᱟ, ᱟᱢᱮᱢ ᱥᱟᱯᱲᱟᱣ ᱜᱮᱭᱟ ᱥᱮ ᱵᱟᱢ ᱥᱟᱯᱲᱟᱣᱟ? ᱱᱚᱰᱮ ᱥᱩᱞᱮᱢᱟᱱ ᱨᱟᱡᱟ, ᱡᱟᱦᱟᱸᱭ ᱫᱚ ᱟᱹᱰᱤ ᱛᱮᱫ ᱟᱹᱰᱤ ᱠᱤᱥᱟᱹᱬ ᱦᱚᱲᱮ ᱛᱟᱦᱮᱸ ᱠᱟᱱ, ᱡᱟᱦᱟᱸᱭ ᱫᱚ ᱵᱩᱫ ᱟᱹᱠᱤᱞ ᱛᱮ ᱟᱹᱰᱤ ᱛᱮᱫ ᱟᱹᱰᱤ ᱯᱮᱨᱮᱡ ᱦᱚᱲᱮ ᱛᱟᱦᱮᱸ ᱠᱟᱱ, ᱤᱥᱚᱨᱟᱜ ᱵᱷᱚᱨ ᱩᱱᱤ ᱪᱮᱛᱟᱱ ᱨᱮ ᱛᱟᱦᱮᱸ ᱠᱟᱱ, ᱡᱚᱛᱚ ᱞᱮᱠᱟᱱᱟᱜ ᱥᱩᱠ ᱥᱩᱵᱤᱫᱷᱟ ᱨᱮ ᱩᱱᱤ ᱛᱟᱦᱮᱸ ᱠᱟᱱᱟ, ᱫᱷᱟᱹᱨᱛᱤ ᱨᱮᱱ ᱡᱚᱛᱚ ᱠᱷᱚᱱ ᱠᱤᱥᱟᱹᱬ ᱦᱚᱲᱮ ᱛᱟᱦᱮᱸ ᱠᱟᱱᱟ ᱚᱱᱟ ᱥᱚᱢᱚᱭ ᱨᱮ᱾ ᱟᱨ ᱩᱱᱤ ᱦᱚᱸ ᱱᱚᱣᱟ ᱠᱟᱛᱷᱟᱭ ᱢᱤᱫ ᱨᱚᱠᱚᱢ ᱛᱮ ᱢᱮᱱ ᱠᱮᱫᱟ ᱡᱮ ᱢᱤᱫ ᱫᱤᱱ ᱦᱤᱞᱳᱜ ᱫᱚ ᱦᱤᱥᱟᱹᱵ ᱮᱢᱚᱜ ᱦᱩᱭᱩᱜᱼᱟ᱾ ᱢᱩᱪᱟᱹᱫ ᱨᱮ ᱥᱚᱥᱚᱞ ᱦᱟᱭ ᱚᱨᱛᱷᱟᱛ ᱥᱚᱵᱳᱯᱚᱫᱮᱥᱚᱠ, ᱚᱱᱟ ᱨᱮᱱᱟᱜ ᱢᱩᱪᱟᱹᱫ, ᱚᱨᱛᱷᱟᱛ 12 ᱦᱟᱹᱴᱤᱧ ᱨᱮᱱᱟᱜ 14 ᱠᱟᱹᱞᱤ ᱨᱮ ᱡᱩᱫᱤ ᱵᱚᱱ ᱧᱮᱞ ᱞᱮᱠᱷᱟᱱ, ᱚᱸᱰᱮ ᱢᱮᱱ ᱮᱫᱟ, ᱤᱥᱚᱨ ᱫᱚ ᱢᱤᱫ ᱠᱮ ᱢᱤᱫ ᱠᱟᱹᱢᱤ ᱨᱮᱭᱟᱜ ᱥᱮ ᱢᱤᱫ ᱠᱮ ᱢᱤᱫ ᱩᱠᱩᱣᱟᱜ ᱠᱚ ᱦᱚᱸᱭ ᱵᱤᱪᱟᱹᱨᱟ, ᱵᱟᱝ ᱫᱚ ᱵᱟᱹᱲᱤᱡᱟᱜ, ᱵᱟᱝ ᱫᱚ ᱵᱩᱜᱤᱭᱟᱜ ᱠᱟᱱ᱾ ᱡᱟᱦᱟᱱᱟᱜ ᱜᱮᱢ ᱪᱤᱠᱟᱹᱣ ᱟᱠᱟᱫ, ᱚᱱᱟ ᱡᱚᱛᱚ ᱠᱟᱹᱢᱤ ᱨᱮᱭᱟᱜ ᱢᱤᱫ ᱫᱤᱱ ᱦᱤᱞᱳᱜ ᱞᱮᱠᱷᱟ ᱮᱢᱚᱜ ᱦᱩᱭᱩᱜ ᱛᱟᱢᱟ᱾ ᱟᱫᱚ ᱥᱟᱣᱟᱞ ᱱᱚᱣᱟ ᱨᱟᱠᱟᱵ ᱠᱟᱱᱟ, ᱛᱮᱦᱮᱧ ᱪᱤᱠᱟᱢ ᱥᱟᱯᱲᱟᱣ ᱜᱮᱭᱟ? ᱡᱩᱫᱤ ᱵᱚᱱ ᱢᱮᱱ ᱞᱮᱠᱷᱟᱡ, ᱪᱮᱫ ᱞᱮᱠᱟ ᱱᱩᱭ ᱦᱚᱲ ᱫᱩᱥᱤ ᱮ ᱦᱩᱭᱱᱟ? ᱱᱩᱭ ᱦᱚᱲ ᱛᱤᱨᱮ ᱵᱤᱪᱟᱹᱨᱤ ᱞᱟᱹᱜᱤᱫ ᱟᱡ ᱨᱮᱱ ᱢᱟᱹᱞᱤᱠ ᱮ ᱦᱚᱦᱚ ᱟᱫᱮᱭᱟ, ᱢᱤᱫ ᱨᱚᱠᱚᱢ ᱛᱮ ᱩᱱᱤ ᱫᱚ ᱫᱩᱥᱤ ᱦᱚᱪᱚᱭᱮᱱᱟ ᱟᱨ ᱮ ᱩᱰᱩᱠ ᱦᱚᱪᱚᱭᱮᱱᱟ᱾ ᱟᱵᱚ ᱡᱩᱫᱤ ᱟᱵᱚᱣᱟᱜ ᱫᱷᱚᱨᱚᱢ ᱠᱟᱹᱢᱤ ᱱᱤᱭᱟᱹᱛᱮ ᱤᱥᱚᱨ ᱵᱟᱵᱟ ᱴᱷᱮᱡ ᱪᱟᱞᱟᱣ ᱠᱟᱛᱮ ᱛᱤᱸᱜᱩ ᱠᱟᱛᱮ ᱵᱚᱱ ᱢᱮᱱ ᱡᱮ, "ᱤᱧ ᱢᱟ ᱵᱤᱪᱟᱹᱨᱤᱧ ᱢᱮ" ᱢᱮᱱᱛᱮ, ᱤᱥᱚᱨᱟᱜ ᱵᱤᱪᱟᱹᱨ ᱨᱮ ᱡᱩᱫᱤ ᱟᱵᱚ ᱵᱚᱱ ᱯᱟᱲᱟᱣ ᱞᱮᱱᱠᱷᱟᱱ, ᱟᱨ ᱤᱥᱚᱨ ᱡᱩᱫᱤ ᱟᱵᱚᱭ ᱵᱤᱪᱟᱹᱨ ᱵᱚᱱ ᱟᱵᱚᱣᱟᱜ ᱠᱟᱹᱢᱤ ᱞᱮᱠᱟ ᱫᱷᱟᱨᱟᱛᱮ, ᱢᱤᱫᱴᱮᱱ ᱢᱟᱱᱣᱟ ᱦᱚᱸ ᱫᱷᱚᱨᱚᱢ ᱫᱚ ᱵᱟᱵᱚᱱ ᱞᱮᱠᱷᱟ ᱦᱚᱪᱚᱜᱼᱟ᱾ ᱮᱱᱛᱮ ᱵᱟᱭᱵᱮᱞᱮ ᱢᱮᱱᱫᱟ, ᱟᱵᱚ ᱡᱚᱛᱚ ᱜᱮᱵᱚᱱ ᱠᱟᱹᱭᱟᱱ ᱦᱚᱲ ᱠᱟᱱᱟ᱾ ᱛᱚᱵᱮ ᱪᱮᱫ ᱪᱮᱠᱟᱭ ᱦᱩᱭᱩᱜᱼᱟ ᱱᱚᱣᱟ ᱫᱚᱥᱟ ᱨᱮ? ᱟᱵᱚ ᱢᱟᱱᱣᱟ ᱠᱚ ᱟᱵᱚᱣᱟᱜ ᱫᱷᱚᱨᱚᱢ ᱠᱟᱹᱢᱤ ᱛᱮ ᱥᱮᱨᱢᱟ ᱵᱟᱵᱚᱱ ᱪᱟᱞᱟᱣ ᱫᱟᱲᱮᱭᱟᱜᱼᱟ, ᱤᱥᱚᱨᱟᱜ ᱨᱟᱡᱽ ᱨᱮ ᱵᱟᱵᱚᱱ ᱵᱚᱞᱚ ᱫᱟᱲᱮᱭᱟᱜᱼᱟ᱾ ᱚᱱᱟ ᱤᱭᱟᱹ ᱛᱮᱜᱮ ᱤᱥᱚᱨ ᱫᱚ ᱪᱮᱫ ᱮ ᱪᱮᱠᱟ ᱠᱮᱫᱟ? ᱢᱤᱫᱴᱮᱡ ᱦᱚᱨᱮ ᱛᱮᱭᱟᱨ ᱠᱮᱫᱟ᱾ ᱡᱤᱥᱩ ᱢᱟᱹᱥᱤ ᱱᱚᱣᱟ ᱫᱷᱟᱹᱨᱛᱤ ᱛᱮᱭ ᱠᱩᱞ ᱠᱮᱫᱮᱭᱟ, ᱟᱢᱟᱜ ᱟᱨ ᱤᱧᱟᱹᱜ ᱠᱟᱹᱭ ᱩᱱᱤ ᱨᱮᱭ ᱞᱟᱫᱮ ᱟᱫᱮᱭᱟ ᱟᱨ ᱮ ᱫᱟᱲᱮᱭᱮᱱᱟ ᱠᱨᱩᱥ ᱠᱟᱴ ᱨᱮ, ᱡᱮᱢᱚᱱ ᱩᱱᱤᱭᱟᱜ ᱫᱟᱲᱮ ᱛᱮ ᱟᱵᱚ ᱫᱷᱚᱨᱚᱢ ᱵᱚᱱ ᱞᱮᱠᱷᱟ ᱦᱚᱪᱚ᱾ ᱢᱤᱫᱴᱮᱡ ᱵᱮᱵᱚᱥᱛᱷᱟ ᱠᱮᱫᱟ, ᱢᱤᱫᱴᱮᱡ ᱩᱯᱟᱹᱭ ᱠᱮᱫᱟ᱾ ᱟᱫᱚ ᱛᱤᱦᱤᱧ ᱥᱟᱣᱟᱞ ᱱᱚᱣᱟ ᱨᱟᱠᱟᱵ ᱠᱟᱱᱟ, ᱪᱮᱠᱟ ᱟᱢᱮᱢ ᱥᱟᱯᱲᱟᱣ ᱜᱮᱭᱟ ᱤᱥᱚᱨᱟᱜ ᱚᱱᱟ ᱵᱤᱪᱟᱹᱨ ᱥᱤᱝᱦᱟᱥᱚᱱ ᱥᱟᱢᱱᱮ ᱨᱮ ᱛᱤᱸᱜᱩᱜ ᱞᱟᱹᱜᱤᱫ? ᱟᱢᱟᱜ ᱫᱷᱚᱨᱚᱢ ᱠᱟᱹᱢᱤᱭᱟᱱ ᱛᱮ ᱪᱟᱞᱟᱣ ᱠᱟᱛᱮ ᱡᱩᱫᱤᱢ ᱛᱤᱸᱜᱩᱜ ᱠᱷᱟᱱ, ᱟᱢ ᱫᱚ ᱫᱩᱥᱤᱢ ᱦᱩᱭᱩᱜᱼᱟ᱾ ᱚᱱᱟ ᱡᱟᱭᱜᱟ ᱨᱮᱜᱮ ᱡᱤᱥᱩ ᱢᱟᱹᱥᱤᱢ ᱟᱸᱜᱚᱪ ᱠᱮᱫᱮ, ᱡᱤᱥᱩ ᱢᱟᱹᱥᱤ ᱟᱢᱟᱜ ᱡᱤᱵᱚᱱᱮᱢ ᱡᱤᱢᱟᱹᱣ ᱟᱫᱮ, ᱯᱨᱚᱵᱷᱩ ᱡᱤᱥᱩ ᱢᱟᱹᱥᱤᱭᱟᱜ ᱚᱱᱟ ᱫᱟᱲᱮ ᱨᱮᱢ ᱯᱟᱹᱛᱭᱟᱹᱣ ᱮᱱ, ᱛᱚᱵᱮ ᱟᱢ ᱫᱚ ᱢᱤᱫᱴᱮᱡ ᱫᱷᱚᱨᱚᱢ ᱠᱤᱪᱨᱤᱡ ᱯᱨᱚᱵᱷᱩ ᱡᱤᱥᱩ ᱢᱟᱹᱥᱤ ᱦᱚᱨᱚᱜ ᱟᱢ ᱠᱟᱱᱟ᱾ ᱟᱨ ᱛᱤᱨᱮ ᱚᱱᱟ ᱵᱤᱪᱟᱹᱨ ᱥᱟᱢᱟᱝ ᱨᱮᱢ ᱛᱤᱸᱜᱩᱜᱼᱟ, ᱤᱥᱚᱨ ᱵᱟᱵᱟ ᱫᱚ ᱟᱢᱟᱜ ᱵᱮᱫᱷᱚᱨᱚᱢᱟᱜ ᱫᱚ ᱵᱟᱭ ᱧᱮᱞ ᱧᱟᱢᱟ᱾ ᱤᱥᱚᱨ ᱵᱟᱵᱟ ᱫᱚ ᱯᱨᱚᱵᱷᱩ ᱡᱤᱥᱩ ᱢᱟᱹᱥᱤᱭᱟᱜ ᱚᱠᱟ ᱫᱷᱚᱨᱚᱢ ᱠᱤᱪᱨᱤᱡ ᱟᱢᱮ ᱦᱚᱨᱚᱜ ᱟᱠᱟᱣᱟᱫ ᱢᱮ, ᱚᱱᱟᱭ ᱧᱮᱞ ᱧᱟᱢᱟ᱾ ᱟᱫᱚ ᱛᱤᱦᱤᱧ ᱟᱢᱮᱢ ᱥᱟᱯᱲᱟᱣ ᱜᱮᱭᱟ? ᱟᱢᱟᱜ ᱵᱮᱫᱷᱚᱨᱚᱢ ᱠᱟᱹᱢᱤ ᱠᱚ, ᱟᱢᱟᱜ ᱠᱟᱹᱭ ᱠᱚ ᱫᱚ ᱪᱮᱠᱟ ᱡᱤᱥᱩ ᱢᱟᱹᱥᱤ ᱨᱮ ᱞᱟᱫᱮ ᱠᱟᱛᱮ ᱡᱤᱥᱩ ᱢᱟᱹᱥᱤᱭᱟᱜ ᱫᱷᱚᱨᱚᱢ ᱠᱤᱪᱨᱤᱡ ᱟᱢ ᱦᱚᱨᱚᱜ ᱥᱟᱱᱟᱭᱮᱫ ᱢᱮᱭᱟ? ᱥᱮ ᱟᱢ ᱫᱚ ᱟᱢᱟᱜ ᱵᱮᱫᱷᱚᱨᱚᱢ ᱠᱟᱹᱢᱤ, ᱟᱢᱟᱜ ᱠᱟᱹᱭ ᱨᱮᱭᱟᱜ ᱚᱱᱟ ᱠᱟᱹᱢᱤ, ᱚᱱᱟ ᱵᱟᱹᱲᱤᱡ ᱠᱟᱹᱢᱤ ᱠᱚ ᱱᱤᱭᱟᱹ ᱛᱮᱜᱮ ᱤᱥᱚᱨ ᱥᱟᱢᱱᱮ ᱨᱮᱢ ᱪᱟᱞᱟᱜᱼᱟ᱾ ᱡᱩᱫᱤ ᱟᱢᱟᱜ ᱠᱟᱹᱢᱤ ᱱᱤᱭᱟᱹᱛᱮ ᱩᱱᱤ ᱴᱷᱮᱱ ᱮᱢ ᱪᱟᱞᱟᱜ, ᱛᱚᱵᱮ ᱫᱷᱚᱨᱚᱢ ᱫᱚ ᱵᱟᱢ ᱞᱮᱠᱷᱟ ᱦᱚᱪᱚᱜᱼᱟ᱾ ᱢᱮᱱᱠᱷᱟᱱ ᱡᱩᱫᱤ ᱡᱤᱥᱩ ᱢᱟᱹᱥᱤᱭᱟᱜ ᱚᱱᱟ ᱫᱷᱚᱨᱚᱢ ᱠᱤᱪᱨᱤᱡ ᱦᱚᱨᱚᱜ ᱠᱟᱛᱮᱢ ᱪᱟᱞᱟᱜ, ᱤᱥᱚᱨ ᱵᱟᱵᱟ ᱥᱟᱢᱟᱝ ᱨᱮ ᱟᱢᱮᱢ ᱫᱷᱚᱨᱚᱢᱮᱢ ᱞᱮᱠᱷᱟ ᱦᱚᱪᱚᱜᱼᱟ᱾ ᱥᱟᱯᱲᱟᱣ ᱟᱠᱟᱱᱟᱢ ᱥᱮ ᱵᱟᱢ ᱥᱟᱯᱲᱟᱣ ᱟᱠᱟᱱᱟ? ᱤᱧ ᱫᱚᱧ ᱥᱟᱯᱲᱟᱣ ᱟᱠᱟᱱᱟ᱾ ᱤᱧ ᱫᱚ ᱢᱤᱫ ᱫᱤᱱ ᱦᱤᱞᱳᱜ ᱯᱨᱚᱵᱷᱩ ᱡᱤᱥᱩ ᱢᱟᱹᱥᱤᱭᱟᱜ ᱚᱱᱟ ᱫᱷᱚᱨᱚᱢ ᱠᱤᱪᱨᱤᱡ ᱤᱧ ᱦᱚᱨᱚᱜ ᱠᱮᱫᱟ᱾ ᱡᱤᱥᱩ ᱢᱟᱹᱥᱤᱧ ᱟᱸᱜᱚᱪ ᱠᱮᱫᱮᱭᱟ, ᱢᱮᱱ ᱠᱮᱫᱟᱹᱧ, "ᱮ ᱯᱨᱚᱵᱷᱩ, ᱤᱧ ᱫᱚᱧ ᱠᱟᱹᱭᱟᱱ ᱢᱟᱱᱣᱟ ᱠᱟᱱᱟ᱾ ᱤᱧᱟᱹᱜ ᱠᱟᱹᱭ ᱱᱤᱭᱟᱹᱛᱮ ᱤᱧ ᱫᱚ ᱥᱮᱨᱢᱟ ᱨᱟᱡᱽ ᱨᱮᱫᱚ ᱵᱟᱹᱧ ᱵᱚᱞᱚ ᱫᱟᱲᱮᱭᱟᱜᱼᱟ᱾ ᱚᱱᱟᱛᱮ, ᱮ ᱯᱨᱚᱵᱷᱩ, ᱤᱧᱟᱹᱜ ᱠᱟᱹᱭ ᱟᱢ ᱴᱷᱮᱱ ᱤᱧ ᱡᱤᱢᱟᱹᱭᱮᱫᱟ᱾ ᱟᱨ ᱟᱢ ᱟᱢᱟᱜ ᱫᱷᱚᱨᱚᱢ ᱠᱤᱪᱨᱤᱡ ᱤᱧ ᱦᱚᱨᱚᱜ ᱟᱹᱧ ᱢᱮ᱾" ᱡᱤᱥᱩ ᱢᱟᱹᱥᱤᱧ ᱟᱯᱱᱟᱨ ᱠᱮᱫᱮᱭᱟ᱾ ᱟᱨ ᱩᱱᱤᱧ ᱟᱯᱱᱟᱨ ᱠᱮᱫᱮ ᱠᱟᱨᱚᱱ ᱛᱮ ᱤᱥᱚᱨ ᱵᱟᱵᱟ ᱤᱧᱟᱹᱜ ᱠᱟᱹᱭ ᱟᱹᱭᱠᱟᱹᱣ ᱟᱠᱟᱫᱟ ᱟᱨ ᱚᱱᱟ ᱡᱟᱭᱡᱩᱜᱽ ᱡᱤᱭᱚᱱ ᱨᱮ ᱵᱚᱞᱚᱜ ᱞᱟᱹᱜᱤᱫ ᱮᱠᱛᱤᱭᱟᱹᱨ ᱮ ᱮᱢᱟᱫᱤᱧᱟ᱾ ᱟᱢ ᱦᱚᱸ ᱡᱩᱫᱤᱢ ᱥᱟᱯᱲᱟᱣ ᱮᱱ, ᱟᱢ ᱦᱚᱸ ᱡᱩᱫᱤ ᱡᱤᱥᱩ ᱢᱟᱹᱥᱤ ᱨᱮᱢ ᱡᱤᱢᱟᱹᱭᱮᱱ, ᱟᱢ ᱦᱚᱸ ᱡᱩᱫᱤ ᱡᱤᱥᱩ ᱢᱟᱹᱥᱤᱭᱟᱜ ᱚᱱᱟ ᱫᱷᱚᱨᱚᱢ ᱠᱤᱪᱨᱤᱡ ᱮᱢ ᱦᱚᱨᱚᱜ ᱠᱮᱫ, ᱥᱟᱯᱲᱟᱣ ᱠᱟᱛᱮ ᱤᱥᱚᱨᱟᱜ ᱥᱤᱝᱦᱟᱥᱚᱱ, ᱵᱤᱪᱟᱹᱨ ᱨᱮᱭᱟᱜ ᱥᱤᱝᱦᱟᱥᱚᱱ ᱨᱮᱢ ᱛᱤᱸᱜᱩ, ᱛᱚᱵᱮ ᱩᱱ ᱦᱤᱞᱳᱜ ᱤᱥᱚᱨ ᱵᱟᱵᱟ ᱟᱢᱟᱜ ᱵᱮᱫᱷᱚᱨᱚᱢ ᱫᱚ ᱵᱟᱝ, ᱟᱢᱟᱜ ᱡᱤᱥᱩ ᱢᱟᱹᱥᱤᱭᱟᱜ ᱫᱷᱚᱨᱚᱢ ᱟᱢ ᱨᱮᱭ ᱧᱮᱞ ᱧᱟᱢᱟ᱾ ᱟᱨ ᱱᱚᱝᱠᱟ ᱞᱮᱠᱟᱛᱮ ᱚᱱᱟ ᱡᱟᱭᱡᱩᱜᱽ ᱡᱤᱭᱚᱱ ᱨᱮ ᱵᱚᱞᱚᱜ ᱨᱮᱱᱟᱜ ᱮᱠᱛᱤᱭᱟᱹᱨ ᱮᱢ ᱧᱟᱢ᱾ ᱥᱟᱯᱲᱟᱜ᱾ ᱪᱮᱫ ᱞᱮᱠᱟ ᱱᱩᱭ ᱦᱚᱲᱮ ᱥᱟᱯᱲᱟᱣᱮᱱ, ᱟᱵᱚ ᱥᱟᱯᱲᱟᱜ ᱦᱩᱭᱩᱜ ᱛᱟᱵᱚᱱᱟ᱾ ᱟᱨ ᱥᱟᱯᱲᱟᱜ ᱨᱮᱱᱟᱜ ᱢᱟᱱᱮ ᱜᱮ ᱡᱤᱥᱩ ᱢᱟᱹᱥᱤ ᱟᱢᱟᱜ ᱡᱤᱵᱚᱱ ᱨᱮ ᱵᱟᱵᱟᱧᱪᱟᱣᱤᱡ ᱢᱮᱱ ᱠᱟᱛᱮ ᱟᱸᱜᱚᱪᱮᱢ᱾ ᱛᱮᱥᱟᱨᱟᱜ ᱡᱤᱱᱤᱥ ᱱᱚᱰᱮ ᱯᱨᱚᱵᱷᱩ ᱡᱤᱥᱩ ᱢᱟᱹᱥᱤ ᱪᱮᱫ ᱟᱵᱚᱱ ᱠᱟᱱᱟ? ᱡᱚᱛᱚ ᱡᱤᱱᱤᱥ ᱨᱮ ᱯᱟᱹᱛᱭᱟᱹᱨ ᱛᱟᱦᱮᱱ ᱢᱮ᱾ ᱡᱚᱛᱚ ᱡᱤᱱᱤᱥ ᱨᱮ ᱯᱟᱹᱛᱭᱟᱹᱨ ᱛᱟᱦᱮᱱ ᱢᱮ᱾ ᱛᱟᱠ ᱛᱟᱠ ᱨᱮ ᱱᱚᱣᱟᱴᱟᱜ ᱠᱟᱹᱦᱱᱤ ᱡᱟᱦᱟᱸ ᱛᱤᱥ ᱜᱤᱧ ᱯᱟᱲᱦᱟᱣ, ᱱᱚᱣᱟᱧ ᱦᱩᱫᱤᱥᱮᱫ ᱠᱟᱱ ᱛᱟᱦᱮᱸ ᱠᱟᱱᱟ ᱡᱮ ᱯᱨᱚᱵᱷᱩ ᱡᱤᱥᱩ ᱢᱟᱹᱥᱤ ᱫᱚ ᱪᱮᱠᱟ ᱢᱤᱫᱴᱮᱡ ᱵᱮᱯᱟᱹᱛᱭᱟᱹᱨ ᱦᱚᱲ ᱪᱮᱫᱟᱜ ᱮ ᱥᱟᱨᱦᱟᱣ ᱮᱫᱮ ᱠᱟᱱᱟ? ᱪᱮᱫᱟᱜ ᱱᱚᱝᱠᱟᱱ ᱠᱟᱛᱷᱟᱭ ᱨᱚᱲ ᱠᱮᱫᱟ? ᱢᱮᱱᱠᱷᱟᱱ ᱡᱩᱫᱤ ᱞᱟᱦᱟ ᱥᱮᱫ ᱵᱚᱱ ᱧᱮᱞ ᱞᱮᱠᱷᱟᱡ, ᱱᱚᱰᱮ ᱯᱨᱚᱵᱷᱩ ᱡᱤᱥᱩ ᱢᱟᱹᱥᱤ ᱟᱹᱰᱤ ᱛᱮᱫ ᱟᱹᱰᱤ ᱥᱟᱯᱷᱟ ᱛᱮ ᱢᱮᱱ ᱮᱫᱟ ᱡᱮ ᱡᱚᱛᱚᱣᱟᱜ ᱡᱤᱱᱤᱥ ᱨᱮ ᱟᱵᱚ ᱫᱚ ᱡᱮᱢᱚᱱ ᱯᱟᱹᱛᱭᱟᱹᱨ ᱵᱚᱱ ᱛᱟᱦᱮᱱ᱾ ᱮᱱᱛᱮ ᱱᱚᱰᱮᱭ ᱢᱮᱱ ᱮᱫᱟ, ᱛᱷᱚᱲᱟ ᱩᱛᱟᱹᱨᱟᱜ ᱠᱚᱨᱮ ᱯᱟᱹᱛᱭᱟᱹᱨᱤᱡ ᱫᱚ ᱰᱷᱮᱨ ᱚᱠᱚᱡ ᱠᱚᱨᱮ ᱦᱚᱸᱭ ᱯᱟᱹᱛᱭᱟᱹᱨ ᱜᱮᱭᱟ᱾ ᱚᱠᱚᱭ ᱛᱷᱚᱲᱟ ᱩᱛᱟᱹᱨᱟᱜ ᱠᱚᱨᱮ ᱯᱟᱹᱛᱭᱟᱹᱨᱤᱡ ᱮ ᱵᱟᱝ ᱠᱟᱱ, ᱩᱱᱤ ᱫᱚ ᱰᱷᱮᱨ ᱚᱠᱚᱡᱟᱜ ᱠᱚᱨᱮ ᱦᱚᱸ ᱵᱟᱝ ᱜᱮᱭᱮ ᱯᱟᱹᱛᱭᱟᱹᱣ ᱟᱪᱚ ᱞᱮᱱᱟ᱾ ᱱᱚᱣᱟ ᱯᱤᱲᱦᱤ ᱨᱮᱭᱟᱜ ᱫᱷᱚᱱ ᱠᱚ ᱪᱮᱛᱟᱱ ᱨᱮ ᱵᱟᱯᱮ ᱯᱟᱹᱛᱭᱟᱹᱣ ᱚᱪᱚᱜ ᱠᱟᱱ ᱠᱷᱟᱱ, ᱮᱸᱰᱮᱠᱷᱟᱡ ᱥᱟᱹᱨᱤ ᱫᱷᱚᱱ ᱫᱚ ᱵᱷᱚᱨᱥᱟ ᱠᱟᱛᱮ ᱚᱠᱚᱭᱮ ᱡᱤᱢᱟᱹᱣ ᱟᱯᱮᱭᱟ? ᱮᱴᱟᱜ ᱦᱚᱲᱟᱜ ᱨᱮ ᱯᱟᱹᱛᱭᱟᱹᱨ ᱵᱟᱯᱮ ᱛᱟᱦᱮᱱ ᱠᱷᱟᱱ, ᱟᱯᱮ ᱟᱯᱱᱟᱨᱟᱜ ᱫᱚ ᱚᱠᱚᱭ ᱵᱟᱝ ᱮ ᱮᱢᱟ ᱯᱮ? ᱢᱤᱫ ᱨᱚᱠᱚᱢ ᱛᱮ ᱯᱨᱚᱵᱷᱩ ᱡᱤᱥᱩ ᱢᱟᱹᱥᱤ ᱢᱮᱱᱫᱟ, ᱯᱟᱹᱛᱭᱟᱹᱨ ᱵᱮᱱᱟᱜ ᱯᱮ, ᱡᱚᱛᱚ ᱡᱤᱱᱤᱥ ᱨᱮ ᱯᱟᱹᱛᱭᱟᱹᱨ ᱵᱮᱱᱟᱜ ᱯᱮ᱾ ᱢᱤᱫ ᱨᱚᱠᱚᱢ ᱛᱮ ᱥᱟᱯᱲᱟᱜ ᱨᱮᱭᱟᱜ ᱛᱟᱹᱨᱤᱠᱟᱭ ᱞᱟᱹᱭ ᱟᱵᱚᱱ ᱠᱟᱱᱟ᱾ ᱪᱮᱫ ᱞᱮᱠᱟ ᱱᱩᱭ ᱦᱚᱲ ᱫᱚ ᱵᱮᱯᱟᱹᱛᱭᱟᱹᱨ ᱠᱟᱹᱢᱤ ᱠᱟᱛᱮ ᱮ ᱥᱟᱯᱲᱟᱣ ᱮᱱᱟ ᱟᱨ ᱛᱤᱨᱮ ᱱᱩᱠᱨᱤ ᱠᱷᱚᱱ ᱩᱰᱩᱠ ᱚᱪᱚᱭᱮᱱᱟ, ᱩᱱᱨᱮ ᱩᱱᱠᱩ ᱦᱚᱲ ᱠᱚ ᱟᱛᱟᱝ ᱠᱮᱫᱮᱭᱟ᱾ ᱚᱱᱠᱟ ᱜᱮ ᱟᱢ ᱫᱚ ᱯᱟᱹᱛᱭᱟᱹᱨ ᱵᱮᱱᱟᱣ ᱠᱟᱛᱮ ᱥᱟᱯᱲᱟᱜ ᱢᱮ, ᱡᱮᱢᱚᱱ ᱢᱤᱫ ᱫᱤᱱ ᱦᱤᱞᱳᱜ ᱛᱤᱨᱮ ᱤᱥᱥᱚᱨᱟᱜ ᱚᱱᱟ ᱵᱤᱪᱟᱹᱨ ᱥᱤᱝᱦᱟᱥᱚᱱ ᱥᱟᱢᱱᱮ ᱨᱮ ᱟᱢᱮᱢ ᱛᱤᱸᱜᱩ, ᱩᱱ ᱦᱤᱞᱳᱜ ᱟᱢᱮᱢ ᱥᱟᱨᱦᱟᱣ ᱚᱪᱚ, ᱩᱱ ᱦᱤᱞᱳᱜ ᱟᱢᱮᱢ ᱟᱛᱟᱝ ᱚᱪᱚ᱾ ᱱᱩᱠᱩ ᱦᱚᱲ ᱫᱚ ᱩᱱᱤ ᱠᱚ ᱟᱛᱟᱝ ᱠᱮᱫᱮᱭᱟ᱾ ᱱᱩᱠᱩ ᱦᱚᱲ ᱡᱟᱦᱟᱸᱭ ᱠᱩᱥᱤ ᱦᱚᱪᱚ ᱠᱮᱫ ᱠᱚ, ᱩᱱᱠᱩ ᱟᱛᱟᱝ ᱠᱮᱫᱮᱭᱟ᱾ ᱟᱵᱚ ᱦᱚᱸ ᱤᱥᱥᱚᱨ ᱵᱚᱱ ᱠᱩᱥᱤ ᱦᱚᱪᱚᱭᱮᱭᱟ᱾ ᱮᱠᱮᱱ ᱡᱤᱥᱩ ᱢᱟᱹᱥᱤ ᱵᱚᱱ ᱟᱸᱜᱚᱪ ᱠᱮᱫᱮ, ᱤᱱᱟᱹ ᱮᱥᱠᱟᱨ ᱫᱚ ᱵᱟᱝ, ᱚᱱᱟ ᱥᱟᱶ ᱥᱟᱶᱛᱮ ᱫᱷᱚᱨᱚᱢ ᱠᱟᱹᱢᱤ ᱵᱚᱱ ᱠᱟᱹᱢᱤᱭᱟ, ᱯᱟᱹᱛᱭᱟᱹᱨ ᱠᱟᱹᱢᱤ ᱵᱚᱱ ᱠᱟᱹᱢᱤᱭᱟ, ᱟᱨ ᱱᱚᱝᱠᱟ ᱞᱮᱠᱟᱛᱮ ᱤᱥᱥᱚᱨ ᱵᱚᱱ ᱠᱩᱥᱤ ᱦᱚᱪᱚᱭᱮᱭᱟ᱾ ᱦᱮᱸ, ᱫᱷᱚᱨᱚᱢ ᱠᱟᱹᱢᱤ ᱠᱟᱨᱚᱱ ᱛᱮ ᱤᱥᱥᱚᱨ ᱴᱷᱮᱡ ᱫᱚ ᱵᱟᱵᱚᱱ ᱪᱟᱞᱟᱜ ᱠᱟᱱᱟ, ᱢᱮᱱᱠᱷᱟᱱ ᱤᱥᱥᱚᱨ ᱴᱷᱮᱡ ᱵᱚᱱ ᱪᱟᱞᱟᱜ ᱠᱟᱱ, ᱚᱱᱟ ᱤᱭᱟᱹᱛᱮ ᱫᱮᱞᱟ ᱵᱚᱱ ᱫᱷᱚᱨᱚᱢ ᱠᱟᱹᱢᱤ ᱵᱚᱱ ᱠᱟᱹᱢᱤᱭᱟ᱾ ᱟᱨ ᱢᱤᱫ ᱫᱚᱢ ᱤᱧ ᱨᱚᱲ ᱫᱚᱦᱲᱟᱭᱟ, ᱟᱵᱚᱣᱟᱜ ᱫᱷᱚᱨᱚᱢ ᱠᱟᱹᱢᱤ ᱠᱟᱨᱚᱱ ᱛᱮ ᱤᱥᱥᱚᱨ ᱴᱷᱮᱡ ᱫᱚ ᱵᱟᱵᱚᱱ ᱪᱟᱞᱟᱜ ᱠᱟᱱᱟ, ᱢᱮᱱᱠᱷᱟᱱ ᱤᱥᱥᱚᱨ ᱴᱷᱮᱡ ᱵᱚᱱ ᱪᱟᱞᱟᱜ ᱠᱟᱱᱟ, ᱚᱱᱟ ᱤᱭᱟᱹᱛᱮ ᱫᱮᱞᱟ ᱵᱚᱱ ᱫᱷᱚᱨᱚᱢ ᱠᱟᱹᱢᱤ ᱵᱚᱱ ᱠᱟᱹᱢᱤᱭᱟ, ᱯᱟᱹᱛᱭᱟᱹᱨ ᱥᱟᱞᱟᱜ ᱵᱚᱱ ᱠᱟᱹᱢᱤᱭᱟ, ᱯᱷᱮᱛᱷᱯᱷᱩᱞ᱾ ᱛᱮᱦᱮᱧ ᱵᱚᱱ ᱧᱮᱞ ᱞᱮᱠᱷᱟᱡ ᱫᱩᱱᱤᱭᱟᱹ ᱨᱮ ᱟᱭᱢᱟ ᱨᱚᱠᱚᱢᱟᱜ ᱵᱮᱯᱟᱹᱛᱭᱟᱹᱨ ᱨᱮᱱᱟᱜ ᱵᱚᱱ ᱧᱮᱞ ᱮᱫᱟ᱾ ᱴᱷᱚᱠ, ᱟᱭᱢᱟ ᱨᱚᱠᱚᱢᱟᱜ ᱵᱟᱹᱲᱤᱡᱟᱜ, ᱟᱭᱢᱟ ᱨᱚᱠᱚᱢᱟᱜ ᱠᱟᱨᱟᱯᱥᱚᱱ, ᱞᱩᱴ ᱠᱷᱟᱥᱳᱴ ᱠᱟᱛᱮ ᱦᱚᱲ ᱠᱚ ᱠᱤᱥᱟᱹᱬᱚᱜ ᱠᱟᱱᱟ᱾ ᱟᱨ ᱛᱟᱠ ᱛᱟᱠ ᱨᱮ ᱟᱵᱚ ᱦᱚᱸ ᱚᱱᱠᱟᱱ ᱢᱤᱫᱴᱮᱡ ᱴᱮᱢᱯᱴᱮᱥᱚᱱ ᱦᱮᱡ ᱫᱟᱲᱮᱭᱟᱜᱼᱟ, ᱢᱤᱫᱴᱮᱡ ᱵᱤᱰᱟᱹᱣ ᱟᱱᱟᱜ ᱦᱮᱡ ᱫᱟᱲᱮᱭᱟᱜᱼᱟ᱾ ᱟᱨᱮ, ᱫᱩᱱᱤᱭᱟᱹ ᱨᱮ ᱡᱚᱛᱚ ᱦᱚᱲ ᱜᱮ ᱢᱟᱠᱚ ᱚᱱᱠᱟᱭᱮᱫ ᱠᱟᱱ, ᱟᱢ ᱢᱤᱫᱴᱮᱡ ᱫᱷᱚᱨᱚᱢ ᱛᱟᱦᱮᱸ ᱠᱟᱛᱮ ᱪᱮᱫ ᱯᱷᱟᱭᱫᱟ ᱦᱩᱭᱩᱜᱼᱟ? ᱟᱨ ᱛᱟᱠ ᱛᱟᱠ ᱨᱮ ᱟᱢ ᱦᱚᱸ ᱯᱟᱥᱮᱡ ᱵᱮᱫᱷᱚᱨᱚᱢᱟᱜ ᱡᱤᱱᱤᱥ ᱠᱚᱨᱮᱢ ᱵᱚᱞᱚ ᱫᱟᱲᱮᱭᱟᱜᱼᱟ᱾ ᱡᱤᱥᱩ ᱢᱟᱹᱥᱤ ᱱᱚᱰᱮᱭ ᱢᱮᱛᱟ ᱵᱚᱱ ᱠᱟᱱᱟ, ᱡᱮ ᱡᱚᱛᱚ ᱡᱤᱱᱤᱥ ᱨᱮ ᱯᱟᱹᱛᱭᱟᱹᱨ ᱛᱟᱦᱮᱱ ᱠᱟᱛᱮ ᱱᱚᱝᱠᱟ ᱞᱮᱠᱟᱛᱮ ᱥᱟᱯᱲᱟᱜ ᱯᱮ, ᱱᱚᱝᱠᱟ ᱠᱟᱛᱮ ᱥᱟᱯᱲᱟᱜ ᱯᱮ, ᱡᱮᱢᱚᱱ ᱚᱱᱟ ᱦᱤᱞᱳᱜ ᱛᱤᱨᱮ ᱤᱥᱚᱨ ᱟᱭᱟᱜ ᱨᱟᱡᱽ ᱨᱮ ᱦᱤᱡᱩᱜ, ᱩᱱ ᱦᱤᱞᱳᱜ ᱟᱯᱮ ᱩᱱᱤ ᱟᱛᱟᱝ ᱯᱮ᱾ ᱤᱥᱚᱨ ᱴᱷᱮᱡ ᱪᱮᱠᱟ ᱟᱛᱟᱝ ᱚᱪᱚᱜ ᱵᱚᱱ ᱥᱟᱱᱟᱜ ᱠᱟᱱᱟ? ᱛᱚᱵᱮ ᱡᱤᱥᱩ ᱢᱟᱹᱥᱤ ᱵᱚᱱ ᱟᱸᱜᱚᱪᱮ ᱟᱨ ᱫᱷᱚᱨᱚᱢ ᱠᱟᱹᱢᱤ ᱵᱚᱱ ᱠᱟᱹᱢᱤ, ᱯᱟᱹᱛᱭᱟᱹᱨ ᱠᱟᱹᱢᱤ ᱵᱚᱱ ᱠᱟᱹᱢᱤ, ᱟᱹᱰᱤ ᱛᱮᱫ ᱟᱹᱰᱤ ᱡᱟᱹᱨᱩᱲ ᱜᱮᱭᱟ᱾ ᱫᱷᱚᱱ ᱫᱚ ᱟᱢᱟᱜ ᱡᱤᱵᱚᱱ ᱨᱮᱱ ᱢᱟᱹᱞᱤᱠ ᱟᱞᱚᱢ ᱵᱮᱱᱟᱣᱮᱭᱟ᱾ ᱱᱩᱭ ᱦᱚᱲ ᱫᱚ ᱪᱮᱫᱟᱜ ᱵᱮᱫᱷᱚᱨᱚᱢ ᱠᱟᱹᱢᱤ ᱠᱟᱹᱢᱤ ᱠᱮᱫᱟ? ᱱᱩᱭ ᱦᱚᱲ ᱫᱚ ᱪᱮᱫᱟᱜ ᱵᱮᱯᱟᱹᱛᱭᱟᱹᱨ ᱦᱚᱲᱮ ᱞᱮᱠᱷᱟᱭᱮᱱᱟ? ᱮᱱᱛᱮ ᱩᱱᱤ ᱫᱚ ᱡᱟᱦᱟᱱᱟᱜ ᱜᱮ ᱪᱤᱠᱟ ᱠᱮᱫ, ᱚᱱᱟ ᱫᱷᱚᱱ ᱠᱟᱢᱟᱣ ᱞᱟᱹᱜᱤᱫ ᱮ ᱠᱟᱹᱢᱤ ᱠᱮᱫᱟ᱾ ᱪᱮᱫᱟᱜ ᱮ ᱵᱮᱯᱟᱹᱛᱭᱟᱹᱨ ᱮᱱᱟ? ᱟᱡ ᱞᱟᱹᱜᱤᱫ ᱫᱷᱚᱱ ᱠᱟᱢᱟᱣ ᱞᱟᱹᱜᱤᱫ ᱚᱱᱟ ᱫᱚᱭ ᱪᱤᱠᱟ ᱠᱮᱫᱟ᱾ ᱡᱟᱦᱟᱸᱭ ᱢᱟᱹᱞᱤᱠ ᱴᱷᱮᱱ ᱩᱱᱤ ᱱᱚᱣᱟ ᱞᱟᱹᱜᱤᱫ ᱚᱸᱰᱮ ᱫᱚᱦᱚ ᱦᱚᱪᱚ ᱟᱠᱟᱱ ᱛᱟᱦᱮᱸ ᱠᱟᱱ ᱡᱮ ᱟᱢ ᱫᱚ ᱢᱤᱫᱴᱮᱱ ᱵᱷᱟᱹᱜᱤ ᱠᱟᱹᱢᱤᱢ ᱠᱟᱹᱢᱤᱭᱟ, ᱟᱢ ᱫᱚ ᱤᱧᱟᱹᱜ ᱫᱷᱚᱱ ᱥᱚᱢᱯᱚᱛᱛᱤ ᱡᱚᱜᱟᱲ ᱡᱚᱛᱚᱱᱟ, ᱢᱚᱡᱽ ᱛᱮᱢ ᱫᱚᱦᱚᱭᱟ, ᱯᱟᱹᱛᱭᱟᱹᱨ ᱥᱟᱞᱟᱜ ᱩᱱᱤ ᱡᱤᱢᱢᱟᱹ ᱟᱫᱮᱭᱟ ᱚᱱᱟ ᱡᱚᱛᱚ ᱡᱤᱱᱤᱥ᱾ ᱢᱮᱱᱠᱷᱟᱱ ᱱᱩᱭ ᱦᱚᱲ, ᱩᱱᱤ ᱟᱡ ᱨᱮᱱ ᱚᱠᱚᱭ ᱢᱟᱹᱞᱤᱠ, ᱩᱱᱤ ᱚᱠᱟᱭ ᱡᱤᱢᱢᱟᱹ ᱟᱫᱮ, ᱩᱱᱤ ᱟᱭᱟᱜ ᱫᱷᱚᱱ ᱥᱚᱢᱯᱚᱛᱛᱤ ᱡᱤᱢᱢᱟᱹ ᱟᱫᱮ, ᱩᱱᱤ ᱥᱮᱣᱟ ᱫᱚ ᱵᱟᱝ, ᱟᱡ ᱪᱮᱫ ᱞᱮᱠᱟᱛᱮ ᱫᱷᱚᱱᱮ ᱠᱟᱢᱟᱣ, ᱚᱱᱟ ᱥᱮᱣᱟ ᱨᱮ ᱞᱟᱜᱟᱣ ᱮᱱᱟ᱾ ᱛᱮᱦᱮᱧ ᱦᱚᱸ ᱟᱹᱰᱤ ᱩᱛᱟᱹᱨ ᱦᱚᱲ ᱱᱚᱝᱠᱟ ᱵᱚᱱ ᱧᱮᱞᱮᱫ ᱠᱚᱣᱟ᱾ ᱢᱤᱫᱴᱮᱡ ᱦᱚᱲ ᱛᱮᱦᱮᱧ ᱡᱩᱫᱤ ᱠᱚᱱᱥᱴᱨᱟᱠᱥᱚᱱ ᱞᱟᱹᱜᱤᱫ ᱢᱤᱫᱴᱮᱡ ᱨᱳᱰ ᱠᱚ ᱮᱢᱟ ᱫᱮᱭᱟ, ᱚᱱᱟ ᱨᱳᱰ ᱨᱮᱱᱟᱝ ᱠᱚᱱᱥᱴᱨᱟᱠᱥᱚᱱ ᱨᱮᱱᱟᱝ ᱢᱤᱫᱴᱮᱱ ᱮᱢᱟᱣᱩᱱᱴ ᱛᱟᱦᱮᱱ ᱠᱟᱱᱟ, ᱢᱤᱫᱴᱮᱱ ᱯᱚᱭᱥᱟ ᱛᱟᱦᱮᱱ ᱠᱟᱱᱟ, ᱩᱱᱤ ᱠᱚ ᱮᱢᱟᱭ ᱠᱟᱱᱟ᱾ ᱟᱨ ᱚᱱᱟ ᱯᱚᱭᱥᱟ ᱫᱚ ᱡᱮᱢᱚᱱ ᱯᱟᱹᱛᱭᱟᱹᱨ ᱥᱟᱞᱟᱜ ᱚᱱᱟ ᱨᱳᱰ ᱠᱟᱹᱢᱤ ᱨᱮ ᱞᱟᱜᱟᱣ᱾ ᱥᱮ ᱟᱭᱢᱟ ᱩᱛᱟᱹᱨ ᱱᱚᱝᱠᱟᱱ ᱮᱠᱡᱟᱢᱯᱚᱞ ᱵᱚᱱ ᱧᱮᱞ ᱫᱟᱲᱮᱭᱟᱜᱼᱟ, ᱡᱟᱦᱟᱸ ᱨᱮ ᱢᱤᱫᱴᱮᱱ ᱴᱮᱱᱰᱟᱨ ᱩᱰᱩᱠᱚᱜ ᱠᱟᱱᱟ, ᱠᱟᱹᱢᱤ ᱩᱰᱩᱠᱚᱜ ᱠᱟᱱᱟ, ᱚᱱᱟ ᱞᱟᱹᱜᱤᱫ ᱯᱷᱟᱱᱰ ᱩᱰᱩᱠᱚᱜ ᱠᱟᱱᱟ, ᱨᱤᱞᱤᱡᱚᱜ ᱠᱟᱱᱟ᱾ ᱟᱨ ᱱᱚᱣᱟ ᱞᱟᱹᱜᱤᱫ ᱨᱤᱞᱤᱡᱚᱜ ᱠᱟᱱᱟ ᱡᱮᱢᱚᱱ ᱚᱱᱟ ᱡᱤᱱᱤᱥ ᱫᱚ ᱢᱚᱡᱽ ᱛᱮ ᱵᱮᱱᱟᱣ ᱫᱟᱲᱮᱭᱟᱜ᱾ ᱢᱮᱱᱠᱷᱟᱱ ᱛᱮᱦᱮᱧ ᱠᱟᱨᱟᱯᱥᱚᱱ ᱠᱟᱨᱚᱱ ᱛᱮ, ᱵᱟᱹᱲᱤᱡᱟᱜ ᱠᱟᱹᱢᱤ ᱠᱟᱨᱚᱱ ᱛᱮ ᱧᱮᱞᱮᱫ ᱠᱟᱱᱟ ᱵᱚᱱ ᱟᱫᱷᱟ ᱟᱫᱷᱩᱨᱟ ᱠᱟᱹᱢᱤ ᱦᱩᱭᱩᱜ ᱠᱟᱱᱟ᱾ ᱚᱱᱠᱟ ᱞᱮᱠᱟᱛᱮ ᱵᱮᱱᱟᱣ ᱢᱩᱪᱟᱹᱫ ᱥᱟᱶ ᱛᱮᱜᱮ ᱯᱩᱞ ᱨᱟᱹᱯᱩᱫᱚᱜ ᱠᱟᱱᱟ, ᱨᱳᱰ ᱵᱟᱹᱲᱤᱡᱚᱜ ᱠᱟᱱᱟ, ᱟᱭᱢᱟ ᱨᱚᱠᱚᱢ ᱵᱟᱹᱲᱤᱡ ᱡᱤᱱᱤᱥ᱾ ᱪᱮᱫᱟᱜ? ᱮᱱᱛᱮ ᱱᱩᱠᱩ ᱦᱚᱲ ᱫᱚ, ᱡᱟᱦᱟᱸᱭ ᱨᱳᱰ ᱵᱮᱱᱟᱣ ᱞᱟᱹᱜᱤᱫ ᱠᱚ ᱦᱚᱦᱚ ᱟᱫᱮ ᱛᱟᱦᱮᱸ ᱠᱷᱟᱱ, ᱡᱮᱢᱚᱱ ᱨᱳᱰ ᱵᱮᱱᱟᱜ ᱛᱮ ᱟᱵᱚᱭ ᱥᱮᱣᱟ ᱫᱟᱲᱮᱭᱟᱵᱚᱱ, ᱵᱷᱟᱨᱚᱛ ᱫᱤᱥᱚᱢ ᱨᱮᱱ ᱦᱚᱲᱮ ᱥᱮᱣᱟ ᱫᱟᱲᱮᱭᱟᱵᱚᱱ, ᱚᱱᱟ ᱥᱮᱣᱟ ᱫᱚ ᱵᱟᱭ ᱧᱮᱞ ᱧᱟᱢ ᱞᱮᱫᱟ᱾ ᱚᱱᱟ ᱥᱮᱣᱟ ᱞᱟᱹᱜᱤᱫ ᱫᱚ ᱚᱸᱰᱮ ᱫᱚ ᱵᱟᱭ ᱠᱩᱲᱯᱟᱲᱮᱫ ᱠᱟᱱᱟ᱾ ᱚᱸᱰᱮ ᱫᱚ ᱪᱮᱫ ᱞᱟᱹᱜᱤᱫ ᱮ ᱠᱩᱲᱯᱟᱲᱮᱫᱟ? ᱪᱮᱫ ᱞᱮᱠᱟᱛᱮ ᱤᱧ ᱱᱚᱸᱰᱮ ᱠᱷᱚᱱ ᱤᱧ ᱫᱷᱚᱱᱤᱧ ᱵᱟᱧᱪᱟᱣ ᱫᱟᱲᱮᱭᱟᱜᱼᱟ, ᱫᱷᱚᱱᱤᱧ ᱞᱩᱴᱩᱡ ᱫᱟᱲᱮᱭᱟᱜᱼᱟ ᱟᱨ ᱫᱷᱚᱱ ᱤᱧ ᱡᱚᱢᱟ ᱫᱟᱲᱮᱭᱟᱜᱼᱟ᱾ ᱟᱨ ᱢᱤᱫ ᱨᱚᱠᱚᱢ ᱛᱮ ᱩᱱᱤ ᱫᱚ ᱚᱱᱟ ᱚᱠᱟ ᱠᱟᱹᱢᱤ ᱞᱟᱹᱜᱤᱫ ᱮ ᱵᱚᱦᱟᱞ ᱦᱚᱪᱚ ᱟᱠᱟᱱ, ᱚᱱᱟ ᱵᱟᱝ ᱠᱟᱹᱢᱤ ᱠᱟᱛᱮ ᱩᱱᱤ ᱫᱚ ᱫᱷᱚᱱ ᱠᱟᱢᱟᱣ ᱞᱟᱹᱜᱤᱫ ᱮ ᱠᱷᱟᱴᱟᱣ ᱮᱱᱟ᱾ ᱩᱱᱤ ᱫᱚ ᱫᱷᱚᱱ ᱨᱮᱱ ᱜᱩᱞᱟᱢ ᱮ ᱦᱩᱭ ᱮᱱᱟ᱾ ᱩᱱᱤ ᱫᱚ ᱫᱷᱚᱱ ᱮ ᱥᱮᱣᱟ ᱟᱫᱮᱭᱟ᱾ ᱟᱨ ᱱᱚᱰᱮ ᱯᱨᱚᱵᱷᱩ ᱡᱤᱥᱩ ᱢᱟᱹᱥᱤ ᱟᱹᱰᱤ ᱛᱮᱫ ᱟᱹᱰᱤ ᱥᱟᱯᱷᱟ ᱛᱮ ᱟᱵᱚᱭ ᱢᱮᱛᱟ ᱵᱚᱱ ᱠᱟᱱᱟ, ᱚᱠᱚᱭ ᱦᱚᱸ ᱵᱟᱨᱭᱟ ᱠᱤᱥᱟᱹᱬ ᱴᱷᱮᱱ ᱜᱩᱛᱤ ᱚᱦᱚᱭ ᱠᱷᱟᱴᱟᱣ ᱫᱟᱲᱮ ᱞᱮᱱᱟ᱾ ᱮᱱᱛᱮ ᱢᱤᱫ ᱦᱚᱲ ᱫᱚᱭ ᱠᱷᱩᱨᱩᱫᱟᱭᱟ ᱟᱨ ᱮᱴᱟᱜ ᱤᱡ ᱫᱚᱭ ᱫᱩᱞᱟᱹᱲᱤᱭᱟ᱾ ᱟᱨ ᱢᱤᱫ ᱦᱚᱲ ᱫᱚᱭ ᱢᱟᱱᱚᱛᱮᱭᱟ ᱟᱨ ᱮᱴᱟᱜ ᱤᱡ ᱫᱚᱭ ᱱᱮᱸᱜᱷᱟᱣᱮᱭᱟ᱾ ᱤᱥᱥᱚᱨ ᱟᱨ ᱫᱷᱚᱱ ᱴᱷᱮᱱ ᱜᱩᱛᱤ ᱫᱚ ᱚᱦᱚᱯᱮ ᱠᱷᱟᱴᱟᱣ ᱫᱟᱲᱮ ᱞᱮᱱᱟ᱾ ᱛᱮᱦᱮᱧ ᱟᱢ ᱨᱮᱱ ᱢᱟᱹᱞᱤᱠ ᱫᱚᱭ ᱚᱠᱚᱭ ᱠᱟᱱᱟ? ᱛᱮᱦᱮᱧ ᱟᱢ ᱫᱚ ᱚᱠᱚᱭ ᱞᱟᱹᱜᱤᱫ ᱮᱢ ᱠᱷᱟᱴᱟᱜ ᱠᱟᱱᱟ? ᱫᱷᱚᱱ ᱞᱟᱹᱜᱤᱫ ᱮᱢ ᱠᱷᱟᱴᱟᱜ ᱠᱟᱱᱟ ᱥᱮ ᱤᱥᱥᱚᱨ ᱞᱟᱹᱜᱤᱫ ᱮᱢ ᱠᱷᱟᱴᱟᱜ ᱠᱟᱱᱟ? ᱡᱩᱫᱤ ᱫᱷᱚᱱ ᱞᱟᱹᱜᱤᱫ ᱮᱢ ᱠᱷᱟᱴᱟᱜ ᱠᱟᱱ ᱠᱷᱟᱱ, ᱤᱥᱥᱚᱨ ᱫᱚ ᱵᱟᱢ ᱠᱩᱥᱤ ᱦᱚᱪᱚ ᱫᱟᱲᱮᱭᱟᱭᱟ᱾ ᱡᱩᱫᱤ ᱫᱷᱚᱱ ᱞᱟᱹᱜᱤᱫ ᱮᱢ ᱠᱷᱟᱴᱟᱜ ᱠᱟᱱ ᱠᱷᱟᱡ, ᱤᱥᱥᱚᱨ ᱫᱚ ᱚᱦᱚᱢ ᱫᱩᱞᱟᱹᱲ ᱫᱟᱲᱮ ᱠᱮᱭᱟ᱾ ᱢᱮᱱᱠᱷᱟᱱ ᱛᱮᱦᱮᱧ ᱡᱩᱫᱤ ᱟᱢ ᱤᱥᱥᱚᱨ ᱞᱟᱹᱜᱤᱫ ᱮᱢ ᱠᱟᱹᱢᱤ ᱠᱟᱱ ᱠᱷᱟᱡ, ᱤᱥᱥᱚᱨ ᱡᱩᱫᱤ ᱟᱢ ᱨᱮᱱ ᱢᱟᱹᱞᱤᱠ ᱠᱟᱱᱟᱭ, ᱤᱥᱥᱚᱨ ᱠᱩᱥᱤ ᱚᱪᱚᱭ ᱞᱟᱹᱜᱤᱫ ᱡᱩᱫᱤ ᱟᱢᱮᱢ ᱠᱷᱟᱴᱟᱜ ᱠᱟᱱ, ᱛᱚᱵᱮ ᱟᱢ ᱫᱚ ᱫᱷᱚᱱ ᱛᱟᱭᱚᱢ ᱨᱮᱫᱚ ᱵᱟᱢ ᱫᱟᱹᱲᱟ, ᱤᱥᱥᱚᱨ ᱛᱟᱭᱚᱢ ᱨᱮᱢ ᱫᱟᱹᱲᱟ᱾ ᱛᱮᱦᱮᱧ ᱟᱢ ᱨᱮᱱ ᱢᱟᱹᱞᱤᱠ ᱮ ᱚᱠᱚᱭ ᱠᱟᱱᱟ? ᱟᱹᱰᱤ ᱢᱟᱨᱟᱝ ᱥᱟᱣᱟᱞ ᱠᱟᱱᱟ᱾ ᱡᱩᱫᱤ ᱫᱷᱚᱱ ᱠᱟᱱᱟᱭ ᱟᱢ ᱨᱮᱱ ᱢᱟᱹᱞᱤᱠ, ᱛᱚᱵᱮ ᱫᱚ ᱤᱥᱥᱚᱨᱟᱜ ᱚᱱᱟ ᱵᱤᱪᱟᱹᱨ ᱨᱮ ᱥᱮᱞᱮᱫᱚᱜ ᱞᱟᱹᱜᱤᱫ ᱫᱚ ᱵᱟᱢ ᱥᱟᱯᱲᱟᱜ ᱠᱟᱱᱟ᱾ ᱢᱮᱱᱠᱷᱟᱱ ᱡᱩᱫᱤ ᱤᱥᱥᱚᱨ ᱢᱟᱹᱞᱤᱠᱮᱢ ᱵᱮᱱᱟᱣ ᱮᱫᱮ ᱠᱟᱱ ᱠᱷᱟᱱ, ᱛᱚᱵᱮ ᱟᱢ ᱫᱚᱢ ᱥᱟᱯᱲᱟᱜ ᱠᱟᱱᱟ᱾ ᱟᱫᱚ ᱟᱹᱰᱤ ᱛᱮᱫ ᱟᱹᱰᱤ ᱢᱤᱫᱴᱮᱡ ᱥᱤᱨᱤᱭᱟᱥ ᱡᱤᱱᱤᱥ ᱯᱨᱚᱵᱷᱩ ᱡᱤᱥᱩ ᱢᱟᱹᱥᱤ ᱱᱚᱰᱮ ᱪᱮᱫ ᱟᱵᱚᱱ ᱠᱟᱱᱟ᱾ ᱟᱨ ᱱᱚᱣᱟ ᱤᱭᱟᱹ ᱛᱮᱜᱮ ᱩᱱᱤ ᱥᱟᱨᱦᱟᱣ ᱠᱮᱫᱮᱭᱟ ᱩᱱᱤ ᱦᱚᱲ, ᱮᱱᱛᱮ ᱩᱱᱤ ᱫᱚᱭ ᱥᱟᱯᱲᱟᱣ ᱮᱱᱟ᱾ ᱥᱟᱯᱲᱟᱣ ᱮᱱᱟᱭ᱾ ᱟᱵᱚ ᱪᱮᱠᱟ ᱵᱚᱱ ᱥᱟᱯᱲᱟᱣ ᱟᱠᱟᱱᱟ ᱤᱥᱥᱚᱨᱟᱜ ᱚᱱᱟ ᱨᱟᱡᱽ ᱨᱮ ᱵᱚᱞᱚᱜ ᱞᱟᱹᱜᱤᱫ? ᱪᱮᱠᱟ ᱵᱚᱱ ᱥᱟᱯᱲᱟᱣ ᱟᱠᱟᱱᱟ ᱤᱥᱥᱚᱨᱟᱜ ᱚᱱᱟ ᱥᱤᱝᱦᱟᱥᱚᱱ ᱥᱟᱢᱟᱝ ᱨᱮ ᱛᱤᱸᱜᱩ ᱠᱟᱛᱮ ᱵᱤᱪᱟᱹᱨ ᱚᱪᱚᱜ ᱞᱟᱹᱜᱤᱫ? ᱡᱩᱫᱤ ᱵᱟᱵᱚᱱ ᱥᱟᱯᱲᱟᱣ ᱟᱠᱟᱱ, ᱱᱚᱰᱮ ᱯᱨᱚᱵᱷᱩ ᱡᱤᱥᱩ ᱢᱟᱹᱥᱤ ᱟᱨ ᱢᱤᱫ ᱫᱚᱢᱮ ᱫᱤᱥᱟᱹ ᱨᱩᱣᱟᱹᱲ ᱦᱚᱪᱚᱭᱮᱫ ᱵᱚᱱᱟ, ᱡᱮᱢᱚᱱ ᱵᱚᱱ ᱥᱟᱯᱲᱟᱜ᱾ ᱟᱫᱚᱧ ᱟᱥᱚᱜ ᱠᱟᱱᱟ, ᱛᱮᱦᱮᱧᱟᱜ ᱠᱟᱛᱷᱟ ᱛᱮ ᱤᱥᱚᱨ ᱵᱟᱵᱟ ᱟᱯᱮ ᱡᱚᱛᱚ ᱠᱚ ᱥᱚᱸᱜᱮ ᱮ ᱜᱟᱞᱢᱟᱨᱟᱣ ᱟᱠᱟᱫᱟ, ᱟᱨ ᱟᱵᱚ ᱡᱚᱛᱚ ᱜᱮ ᱫᱮᱞᱟ ᱵᱚᱱ ᱥᱟᱯᱲᱟᱜᱼᱟ᱾ ᱵᱷᱟᱹᱜᱤ ᱠᱟᱹᱢᱤ ᱠᱟᱹᱢᱤ ᱠᱟᱛᱮ ᱵᱚᱱ ᱥᱟᱯᱲᱟᱜᱼᱟ᱾ ᱡᱤᱥᱩ ᱢᱟᱹᱥᱤ ᱡᱤᱵᱚᱱ ᱵᱚᱱ ᱡᱤᱢᱟᱹᱣᱟᱭᱟ᱾ ᱩᱱᱤᱭᱟᱜ ᱫᱷᱚᱨᱚᱢ ᱠᱤᱪᱨᱤᱡ ᱦᱚᱨᱚᱜ ᱠᱟᱛᱮ ᱫᱮᱞᱟ ᱵᱚᱱ ᱥᱟᱯᱲᱟᱜᱼᱟ᱾ ᱥᱟᱯᱲᱟᱜ ᱟᱵᱚᱱ, ᱛᱚᱵᱮ ᱟᱹᱱᱤᱡ ᱜᱮ ᱤᱥᱚᱨᱟᱜ ᱨᱟᱡᱽ ᱨᱮᱵᱚᱱ ᱵᱚᱞᱚ ᱫᱟᱲᱮᱭᱟᱜᱼᱟ᱾ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ, ᱛᱮᱦᱮᱧᱟᱜ ᱱᱚᱣᱟ ᱫᱤᱱ ᱞᱟᱹᱜᱤᱫ ᱛᱮ ᱟᱨ ᱢᱤᱫ ᱫᱚᱢ ᱟᱢᱟᱜ ᱥᱚᱥᱛᱚᱨ ᱠᱷᱚᱡ ᱯᱨᱚᱵᱷᱩᱢ ᱪᱮᱫ ᱦᱚᱪᱚ ᱟᱠᱟᱫ ᱞᱮᱭᱟ᱾ ᱮ ᱯᱨᱚᱵᱷᱩ, ᱜᱚᱲᱚ ᱟᱞᱮ ᱢᱮ᱾ ᱮ ᱥᱚᱱᱚᱛ ᱡᱤᱣ, ᱟᱢ ᱴᱷᱮᱡ ᱜᱚᱲᱚ ᱞᱮ ᱠᱷᱚᱡᱚᱜ ᱠᱟᱱᱟ᱾ ᱯᱨᱚᱵᱷᱩ, ᱟᱢ ᱜᱮ ᱫᱷᱚᱨᱚᱢ ᱰᱟᱦᱟᱨ ᱨᱮ ᱛᱟᱲᱟᱢ ᱞᱟᱹᱜᱤᱫ ᱮᱢ ᱜᱚᱲᱚ ᱟᱞᱮᱭᱟ᱾ ᱯᱨᱚᱵᱷᱩ, ᱟᱞᱮᱭᱟᱜ ᱫᱟᱲᱮ ᱛᱮᱫᱚ ᱚᱦᱚᱞᱮ ᱛᱟᱲᱟᱢ ᱫᱟᱲᱮ ᱠᱮᱭᱟ᱾ ᱟᱞᱮᱭᱟᱜ ᱠᱩᱨᱩᱢᱩᱴᱩ ᱛᱮᱫᱚ ᱯᱨᱚᱵᱷᱩ ᱚᱦᱚᱞᱮ ᱛᱟᱲᱟᱢ ᱫᱟᱲᱮ ᱠᱮᱭᱟ᱾ ᱚᱱᱟᱛᱮ ᱛᱤᱱᱟᱹᱜ ᱟᱞᱮᱨᱮᱱ ᱵᱚᱭᱦᱟ ᱢᱤᱥᱮᱨᱟ ᱠᱚ ᱛᱮᱦᱮᱧ ᱯᱨᱚᱵᱷᱩ ᱱᱚᱣᱟ ᱠᱟᱛᱷᱟ ᱠᱚ ᱟᱸᱡᱚᱢᱮᱫ ᱠᱟᱱ, ᱡᱚᱛᱚ ᱟᱢᱟᱜ ᱛᱤᱨᱮᱧ ᱡᱤᱢᱟᱹᱭᱮᱫ ᱠᱚᱣᱟ᱾ ᱮ ᱯᱨᱚᱵᱷᱩ, ᱯᱟᱹᱛᱭᱟᱹᱨ ᱨᱮᱭᱟᱜ ᱡᱤᱵᱚᱱ ᱠᱷᱮᱢᱟᱣ ᱞᱟᱹᱜᱤᱫ, ᱯᱟᱹᱛᱭᱟᱹᱨ ᱥᱚᱸᱜᱮ ᱡᱤᱵᱚᱱ ᱠᱷᱮᱢᱟᱣ ᱞᱟᱹᱜᱤᱫ ᱯᱨᱚᱵᱷᱩ, ᱩᱱᱠᱩ ᱡᱚᱛᱚ ᱠᱚᱢ ᱫᱟᱲᱮ ᱠᱮᱴᱮᱡ ᱦᱚᱪᱚ ᱠᱚᱣᱟ, ᱜᱚᱲᱚ ᱟᱨᱮᱢ ᱵᱷᱚᱨ ᱟᱞᱮᱭᱟ᱾ ᱯᱨᱚᱵᱷᱩ, ᱢᱤᱢᱤᱫ ᱵᱟᱹᱲᱤᱡᱟᱜ ᱠᱷᱚᱱ ᱟᱢ ᱜᱮᱢ ᱨᱩᱠᱷᱤᱭᱟᱹ ᱞᱮᱭᱟ, ᱥᱚᱭᱛᱟᱱᱟᱜ ᱛᱚᱱᱚᱞ ᱠᱷᱚᱱ ᱮᱢ ᱪᱷᱟᱰᱟᱣ ᱞᱮᱭᱟ, ᱢᱤᱫᱴᱮᱡ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱯᱨᱚᱵᱷᱩᱢ ᱫᱟᱱ ᱟᱞᱮᱭᱟ, ᱜᱚᱲᱚ ᱟᱞᱮ ᱢᱮ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱟᱨ ᱱᱚᱣᱟ ᱱᱮᱦᱚᱨ ᱠᱚᱭ ᱪᱚ ᱡᱤᱥᱩ ᱢᱟᱹᱥᱤ ᱧᱩᱛᱩᱢ ᱛᱮ ᱵᱟᱵᱟ, ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ, ᱟᱢᱮᱱ᱾ Thank you so much. ᱟᱹᱰᱤ ᱟᱭᱢᱟ ᱥᱟᱨᱦᱟᱣ᱾ ᱟᱯᱮ ᱡᱚᱛᱚ ᱠᱚ ᱤᱥᱚᱨᱮ ᱵᱷᱚᱨ ᱟᱯᱮ ᱢᱟ᱾ ᱡᱚᱦᱟᱨ᱾